ᱫᱟᱨᱮ ᱠᱷᱚᱱ ᱵᱟᱦᱟ ᱡᱩᱫᱤ ᱵᱟᱢ ᱜᱚᱫᱟ ᱥᱩᱭ ᱥᱩᱛᱟᱹᱢ ᱟᱛᱮ, ᱵᱟᱦᱟ ᱢᱟᱞᱟ ᱫᱚᱢ ᱜᱩᱛᱩᱭᱟ ᱪᱮᱠᱟᱛᱮ? ᱟᱨ ᱱᱟᱯᱟᱭ ᱠᱷᱮᱞ ᱠᱟᱛᱮ ᱡᱩᱫᱤ ᱵᱟᱢ ᱡᱤᱛᱠᱟᱹᱨᱚᱜᱼᱟ, ᱠᱟᱹᱥᱤ ᱡᱤᱞ ᱫᱚᱢ ᱩᱛᱩᱭᱟ ᱪᱮᱠᱟᱛᱮ? ᱚᱱᱠᱟᱱ ᱠᱟᱛᱷᱟ ᱠᱟᱱᱟ᱾ ᱵᱮᱥ ᱜᱮᱢ ᱵᱟᱰᱟᱭᱟ ᱟᱨ ᱚᱞᱚᱜ ᱵᱮᱥ ᱵᱷᱩᱞᱮᱢ ᱚᱞ ᱠᱟᱜᱼᱟ, ᱮᱱᱠᱷᱟᱱ ᱱᱚᱢᱵᱚᱨ ᱫᱚ ᱵᱟᱭ ᱧᱟᱢᱚᱜᱼᱟ᱾ ᱚᱱᱠᱟᱜᱮ ᱵᱚᱞ ᱮᱱᱮᱡ ᱨᱮᱦᱚᱸ ᱮᱱᱮᱡ ᱢᱟᱞᱮ ᱜᱟᱱ ᱜᱮᱭᱟ, ᱞᱮᱠᱤᱱ ᱚᱱᱠᱟ ᱞᱮ ᱵᱷᱩᱞ ᱜᱚᱫ ᱠᱮᱭᱟ, ᱮᱱᱠᱷᱟᱱ ᱢᱤᱫᱴᱤᱡ ᱜᱳᱞ ᱞᱮ ᱡᱚᱢᱟ᱾ ᱵᱤᱨᱞᱟ ᱜᱳᱞᱥ ᱟᱞᱟᱜᱽ ᱴᱤᱢ ᱠᱟᱱᱟ ᱠᱚ ᱱᱩᱠᱩ ᱫᱚ᱾ ᱢᱟᱨᱟᱰᱤ ᱵᱨᱟᱫᱟᱨᱥ ᱴᱤᱢ ᱠᱟᱱᱟ ᱠᱚ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ, ᱡᱟᱦᱟᱸ ᱪᱮ ᱯᱷᱩᱴᱵᱚᱞ ᱮᱱᱮᱡ ᱱᱟᱦᱟᱜ ᱢᱮᱱᱟᱜ ᱟᱠᱟᱫ ᱛᱟᱵᱚᱱ᱾ ᱛᱮᱦᱮᱧ ᱫᱚ ᱫᱚᱥᱟᱨ ᱫᱤᱱ ᱠᱟᱱᱟ᱾ ᱟᱸᱡᱚᱢ ᱟᱠᱟᱫ ᱜᱮᱭᱟ ᱯᱮ, ᱪᱟᱹᱠᱨᱤ ᱟᱨ ᱵᱟᱝ ᱱᱟᱦᱟᱜ ᱯᱚᱲᱟ ᱪᱟᱹᱠᱨᱤ ᱦᱚᱸ ᱱᱟᱦᱟᱜ ᱠᱚ ᱢᱮᱱᱮᱫᱼᱟ ᱛᱟᱵᱚᱱ᱾ ᱟᱨ ᱱᱚᱣᱟ ᱫᱚ ᱯᱟᱲᱟᱜ ᱠᱟᱱᱟ ᱟᱵᱚ ᱵᱷᱚᱸᱡᱽ ᱫᱤᱥᱚᱢ ᱛᱤᱨᱤᱝ ᱵᱞᱚᱠ᱾ ᱛᱚ ᱚᱸᱰᱮ ᱜᱮ ᱱᱟᱦᱟᱜ ᱥᱮᱱ ᱦᱩᱭᱩᱜ ᱠᱟᱱᱟ᱾ ᱛᱮᱦᱮᱧ ᱫᱚ ᱫᱚᱥᱟᱨ ᱫᱤᱱ ᱠᱟᱱᱟ᱾ ᱛᱚ ᱧᱮᱞ ᱦᱚᱪᱚᱭᱮᱫ ᱵᱚᱱᱟᱹᱧ ᱚᱠᱟ ᱞᱮᱠᱟ ᱮᱱᱮᱡ ᱠᱚ ᱦᱩᱭ ᱥᱟᱹᱛᱚᱜ ᱠᱟᱱᱟ, ᱥᱟᱶᱛᱮ ᱛᱤᱱᱟᱹᱜ ᱜᱟᱱ ᱫᱤᱥᱚᱢ ᱦᱚᱲ ᱠᱚ ᱱᱟᱦᱟᱜ ᱠᱚ ᱦᱤᱡᱩᱜ ᱠᱟᱱᱟ ᱚᱱᱟ ᱯᱷᱩᱴᱵᱚᱞ ᱮᱱᱮᱡ ᱧᱮᱧᱮᱞ ᱵᱟᱠᱷᱨᱟ ᱛᱮ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱯᱚᱲᱟ ᱪᱟᱹᱠᱨᱤ ᱯᱷᱩᱴᱵᱚᱞ ᱮᱱᱮᱡ ᱜᱚᱰᱟ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱱᱚᱝᱠᱟ ᱱᱤᱛᱚᱜ ᱫᱚ ᱱᱟᱦᱟᱜ ᱯᱩᱨᱟᱹᱯᱩᱨᱤ ᱵᱚ ᱥᱮᱴᱮᱨ ᱩᱛᱟᱹᱨ ᱟᱠᱟᱱᱟ ᱛᱟᱵᱚᱱ, ᱡᱟᱦᱟᱸ ᱪᱮ ᱱᱚᱣᱟ ᱯᱷᱩᱴᱵᱚᱞ ᱮᱱᱮᱡ ᱜᱚᱰᱟ ᱥᱩᱨ ᱨᱮ, ᱟᱨ ᱧᱮᱞ ᱫᱟᱲᱮᱭᱟᱠᱚ ᱠᱟᱱ ᱜᱮᱭᱟ ᱯᱮ ᱡᱟᱦᱟᱸ ᱪᱮ ᱟᱹᱰᱤ ᱥᱚᱠᱛᱚ ᱜᱮ ᱱᱟᱜ ᱠᱚ ᱦᱮᱡ ᱟᱠᱟᱱᱟ ᱡᱟᱦᱳ ᱱᱚᱣᱟ ᱯᱷᱩᱴᱵᱚᱞ ᱮᱱᱮᱡ ᱧᱮᱧᱮᱞ ᱵᱟᱠᱷᱨᱟ ᱛᱮ᱾ ᱟᱨ ᱟᱹᱰᱤ ᱥᱚᱠᱛᱚ ᱜᱮ ᱱᱟᱜ ᱵᱷᱤᱲ ᱛᱟᱵᱚᱱ᱾ ᱟᱨ ᱱᱤᱛᱚᱜ ᱫᱚ ᱥᱮᱢᱤ ᱯᱷᱟᱭᱱᱮᱞ ᱢᱮᱪ ᱱᱟᱜ ᱪᱟᱹᱞᱩ ᱟᱠᱟᱱᱟ, ᱚᱱᱟ ᱯᱚᱨᱮ ᱱᱟᱜ ᱞᱚᱡᱤᱝ ᱯᱷᱟᱭᱱᱮᱞ, ᱚᱱᱟ ᱯᱚᱨᱮ ᱱᱟᱜ ᱯᱷᱟᱭᱱᱮᱞ ᱮᱱᱮᱡ ᱫᱚ᱾ ᱛᱚ ᱧᱮᱞᱮᱫᱼᱟ ᱱᱟᱜ ᱟᱵᱚ ᱚᱠᱚᱭ ᱱᱟᱜ ᱱᱚᱣᱟ 2025 ᱨᱮ ᱪᱟᱢᱯᱤᱭᱟᱱ ᱴᱤᱢ ᱱᱟᱜ ᱵᱮᱱᱟᱜ ᱠᱟᱱᱟ ᱛᱟᱵᱚᱱ᱾ ᱱᱚᱜᱼᱚᱭ ᱱᱚᱝᱠᱟ ᱱᱤᱛᱚᱜ ᱫᱚ ᱦᱟᱸᱜ ᱯᱩᱨᱟᱹᱯᱩᱨᱤ ᱦᱟᱸᱜ ᱵᱚ ᱵᱚᱞᱚ ᱩᱛᱟᱹᱨ ᱟᱠᱟᱱᱟ ᱛᱟᱵᱚᱱ ᱱᱚᱣᱟ ᱯᱷᱩᱴᱵᱚᱞ ᱮᱱᱮᱡ ᱜᱚᱰᱟ ᱛᱮ᱾ ᱮᱛᱚᱦᱚᱵ ᱨᱮᱫᱚ ᱟᱹᱰᱤ ᱟᱭᱢᱟ ᱥᱟᱨᱦᱟᱣ ᱱᱟᱜ ᱵᱚ ᱪᱟᱞ ᱠᱟᱱᱟ ᱱᱚᱰᱮ ᱨᱮᱱ ᱠᱚᱢᱤᱴᱤ ᱠᱚᱲᱟ ᱠᱚ, ᱡᱟᱦᱟᱸ ᱪᱮ ᱚᱨᱜᱟᱱᱟᱭᱤᱡᱽ ᱟᱠᱟᱫ ᱠᱚ SSS ᱠᱚᱲᱟ ᱪᱟᱹᱠᱨᱤ ᱨᱮᱱ ᱠᱚᱢᱤᱴᱤ ᱠᱚᱲᱟ ᱠᱚ, ᱟᱨ ᱡᱟᱦᱟᱸ ᱱᱚᱣᱟ ᱯᱷᱩᱴᱵᱚᱞ ᱮᱱᱮᱡ ᱱᱟᱜ ᱛᱮᱦᱮᱧ ᱫᱚ ᱫᱚᱥᱟᱨ ᱫᱤᱱ ᱠᱟᱱᱟ᱾ ᱟᱨ ᱟᱹᱰᱤ ᱱᱟᱯᱟᱭ ᱜᱮ ᱡᱟ ᱥᱤᱨᱯᱟᱹ ᱠᱚ ᱱᱟᱜ ᱠᱚ ᱫᱚᱦᱚ ᱟᱠᱟᱫ ᱯᱨᱚᱛᱤᱴᱤ ᱴᱤᱢ ᱨᱮ᱾ ᱯᱷᱟᱥᱴ ᱯᱨᱟᱭᱤᱡᱽ ᱢᱮᱱᱟᱜ ᱟᱠᱟᱫᱼᱟ 25,000 ᱴᱟᱠᱟ, ᱯᱷᱟᱥᱴ ᱯᱨᱟᱭᱤᱡᱽ ᱢᱮᱱᱟᱜ ᱟᱠᱟᱫᱼᱟ 25,000 ᱴᱟᱠᱟ, ᱥᱮᱠᱮᱱᱰ ᱯᱨᱟᱭᱤᱡᱽ ᱢᱮᱱᱟᱜ ᱟᱠᱟᱫᱼᱟ 20,000 ᱴᱟᱠᱟ, ᱛᱷᱟᱨᱰ ᱯᱨᱟᱭᱤᱡᱽ 10,000 ᱴᱟᱠᱟ, ᱟᱨ ᱡᱟᱦᱟᱸ ᱞᱮᱠᱟ ᱯᱷᱳᱨᱛᱷ ᱯᱨᱟᱭᱤᱡᱽ ᱢᱮᱱᱟᱜ ᱟᱠᱟᱫᱼᱟ 8,000 ᱴᱟᱠᱟ᱾ ᱛᱚ ᱧᱮᱞᱮᱫᱼᱟ ᱱᱟᱜ ᱵᱚ ᱚᱠᱟ ᱞᱮᱠᱟ ᱮᱱᱮᱡ ᱠᱚ ᱦᱩᱭ ᱥᱟᱹᱛᱚᱜ ᱠᱟᱱᱟ᱾ ᱟᱨ ᱱᱚᱜᱼᱚ ᱱᱚᱝᱠᱟ ᱟᱹᱰᱤ ᱱᱟᱯᱟᱭ ᱡᱟᱦᱟᱸ ᱪᱮ ᱢᱮᱪ ᱪᱟᱹᱞᱩ ᱟᱠᱟᱱᱟ, ᱞᱚᱡᱤᱝ ᱯᱷᱟᱭᱱᱮᱞ, ᱚᱱᱟ ᱯᱚᱨᱮ ᱱᱟᱜ ᱯᱷᱟᱭᱱᱮᱞ ᱢᱮᱱᱟᱜ ᱟᱠᱟᱫᱼᱟ᱾ करते हुए चूंकि कि टच लाइन वही कम होगा, उसी तौर पर यहाँ पर मोमेंटम को क्रिएट करना चाहेंगे। मंगल के लिए गेंद, सही जगह पर गेंद को डाला और गेंद को रीच जरूर के लिए टारगेट समाप्त। अभी सबसे टीम के साथ साथ यहाँ पर थोड़ी सी पास दिया गया है और इसके साथ यहाँ पर फास्ट थ्रू बॉल यहाँ पे हमको रिलीज कर चुका है गौतम बेड़ा की ओर से। कमाल का मुकाबला चलता मैदान के बीचों बीच, लेकिन कहीं ସେ ଘନ ଘନ ଆଦର ଦ୍ୱାରା ବର୍ତ୍ତମାନ ଦ୍ୱାରା ରଖିଛି ସମଗ୍ର କରିବା ପାଇଁ ଆର୍ ବି ବ୍ରଦର୍ସ ଫୁଟବଲ ଟିମ୍। 6.5 ସମୟରେ ବର୍ତ୍ତମାନ ନିଜ ନିୟନ୍ତ୍ରଣରେ ବର୍ତ୍ତମାନ ଗେମ୍ଟି। ଏବଂ 4 ନମ୍ବର ଖେଳାଳି ଯଦି ଆମେ ଦେଖିବା ତାହେଲେ ପ୍ରଥମ ବେଡ଼ା, ଯିଏକି ବର୍ତ୍ତମାନ ସମୟ ମ୍ୟାଚରେ 0 ସ୍କୋରରେ ଅଗ୍ରଣୀ ରହିଛି। ᱡᱟᱦᱟᱸ ᱥᱮ ᱱᱚᱣᱟ ᱢᱮᱪ ᱱᱟᱦᱟᱜ ᱵᱚᱱ ᱧᱮᱞᱮᱜᱼᱟ, ᱱᱚᱣᱟ ᱫᱚ ᱠᱞᱳᱡᱤᱝ ᱯᱷᱟᱭᱱᱟᱞ ᱢᱮᱪ ᱱᱟᱦᱟᱜ ᱪᱟᱹᱞᱩ ᱟᱠᱟᱱᱟ᱾ ᱢᱮᱪ ᱵᱚᱱ ᱧᱮᱞᱟ, ᱱᱚᱣᱟ ᱵᱟᱵᱚᱫ ᱛᱮ ᱜᱟᱞᱚᱪ ᱫᱚ ᱦᱩᱭᱩᱜ ᱢᱟ᱾ ᱱᱚᱣᱟ ᱫᱚ ᱱᱟᱦᱟᱜ ᱞᱩᱥᱤ ᱯᱷᱟᱭᱱᱟᱞ ᱢᱮᱪ ᱠᱟᱱᱟ᱾ ᱡᱟᱦᱟᱸᱭ ᱱᱚᱣᱟ ᱢᱮᱪ ᱨᱮ ᱡᱤᱛᱠᱟᱹᱨᱚᱜᱼᱟᱭ 10,000 ᱴᱟᱠᱟᱭ ᱧᱟᱢᱟ, ᱡᱟᱦᱟᱸᱭ ᱦᱟᱨᱟᱣᱟ 8,000 ᱴᱟᱠᱟ᱾ ᱟᱨ ᱱᱚᱣᱟ ᱛᱟᱭᱚᱢ ᱛᱮ ᱯᱷᱟᱭᱱᱟᱞ ᱨᱮᱭᱟᱜ ᱢᱩᱠᱟᱵᱞᱟ ᱞᱟᱹᱜᱤᱫ ᱛᱮ ᱥᱟᱯᱲᱟᱣ ᱛᱟᱦᱮᱱᱟ ᱵᱤᱱ᱾ ᱟᱨ ᱥᱟᱯᱲᱟᱣ ᱠᱟᱛᱮ ᱴᱮᱠᱱᱤᱠᱟᱞ ᱡᱳᱱ ᱵᱤᱱ ᱦᱤᱡᱩᱜᱼᱟ, ᱥᱚᱢᱚᱭ ᱠᱚᱢ ᱜᱮᱭᱟ᱾ ᱟᱹᱵᱤᱱ ᱴᱤᱢ ᱫᱚᱵᱤᱱ ᱦᱩᱭᱩᱜ ᱠᱟᱱᱟ, ᱟᱹᱵᱤᱱᱟᱜ ᱩᱯᱨᱩᱢ ᱞᱤᱧ ᱫᱚᱦᱚᱭᱟ, ᱟᱹᱵᱤᱱ ᱫᱚ ᱠᱟᱱᱟ ᱵᱤᱱ ᱠᱩᱭᱞᱟᱱᱚᱜᱚᱨ ᱥᱟᱞᱚᱭ ᱟᱨ ᱟᱹᱵᱤᱱᱤᱡ ᱡᱟᱦᱟᱸᱭ ᱚᱯᱳᱱᱮᱱᱴ ᱴᱤᱢ᱾ ᱱᱤᱛᱚᱜ ᱛᱟᱵᱚᱱ ᱡᱟᱦᱟᱸ ᱪᱮ ᱯᱷᱟᱭᱱᱟᱞ ᱮᱱᱮᱡ ᱢᱮᱱᱟᱜ ᱟᱠᱟᱫᱼᱟ, ᱟᱨ ᱯᱷᱟᱭᱱᱟᱞ ᱮᱱᱮᱡ ᱨᱮᱫᱚ ᱱᱟᱦᱟᱜ ᱠᱤᱱ ᱧᱟᱯᱟᱢ ᱟᱠᱟᱱᱟ ᱡᱟᱦᱟᱸ ᱪᱮ ᱵᱤᱨᱞᱟ ᱜᱚᱞᱯᱷ ᱥᱟᱞᱚᱭ, ᱡᱟᱦᱟᱸ ᱪᱮ ᱯᱩᱸᱰ ᱯᱤᱝᱠ ᱡᱟᱹᱨᱥᱤ ᱨᱮᱱᱟᱜ ᱢᱮᱱᱟᱜ ᱟᱠᱟᱫᱮᱭᱟ, ᱟᱨ ᱡᱟᱦᱟᱸᱭ ᱢᱟᱨᱰᱤ ᱵᱨᱚᱫᱟᱨᱥ ᱛᱟᱵᱚᱱ, ᱩᱱᱤ ᱫᱚ ᱡᱟᱦᱟᱸ ᱪᱮ ᱵᱞᱮᱠ ᱡᱟᱹᱨᱥᱤ ᱨᱮ ᱱᱟᱦᱟᱜ ᱢᱮᱱᱟᱜ ᱟᱠᱟᱫᱮᱭᱟ᱾ ᱟᱨ ᱵᱤᱨᱞᱟ ᱜᱚᱞᱯᱷ ᱥᱟᱞᱚᱭ ᱫᱚ ᱦᱚᱞᱟ ᱨᱮ ᱱᱟᱦᱟᱜ ᱮ ᱨᱟᱠᱟᱵ ᱟᱠᱟᱱᱟ᱾ ᱟᱨ ᱛᱚ ᱧᱮᱞᱮᱫᱼᱟ ᱱᱟᱦᱟᱜ ᱟᱵᱚ ᱚᱠᱚᱭ ᱴᱤᱢ ᱱᱟᱦᱟᱜ ᱪᱟᱢᱯᱤᱭᱟᱱ ᱮ ᱵᱮᱱᱟᱜ ᱠᱟᱱᱟ᱾ ᱟᱯᱮ ᱫᱚ ᱱᱚᱣᱟ ᱫᱚ ᱥᱮᱨᱮᱧ ᱦᱮᱯᱨᱟᱣ ᱨᱮᱭᱟᱜ ᱠᱤᱱ ᱚᱞᱮᱜᱼᱟ᱾ ᱟᱨ ᱥᱮᱨᱮᱧ ᱦᱮᱯᱨᱟᱣ ᱨᱮ ᱪᱮᱫ ᱥᱤᱨᱯᱟᱹ ᱢᱮᱱᱟᱜᱼᱟ, ᱢᱟᱲᱟᱝ ᱞᱤᱧ ᱩᱪᱷᱟᱹᱱ ᱟᱠᱟᱫᱼᱟ᱾ ᱟᱹᱰᱤ ᱱᱟᱯᱟᱭ ᱥᱤᱴᱤᱝ ᱯᱟᱨ ᱠᱷᱟᱱ ᱥᱠᱳᱨᱚᱜ ᱠᱟᱱ ᱞᱮᱠᱟ ᱟᱹᱭᱠᱟᱹᱜ ᱠᱟᱱᱟ᱾ ᱟᱨ ᱮᱠᱫᱚᱢ ᱥᱠᱳᱨ ᱩᱛᱟᱹᱨ ᱟᱠᱟᱱᱟ᱾ ᱵᱚᱰᱮ ᱵᱮᱵᱷᱟᱜ ᱜᱚᱢᱠᱮ ᱠᱤᱱ ᱟᱹᱠᱤᱱ ᱵᱚᱞ ᱠᱚ ᱥᱟᱵ ᱠᱟᱛᱮ ᱠᱷᱮᱞ ᱠᱤᱱ ᱥᱟᱹᱜᱩᱱᱟ, ᱠᱷᱮᱞ ᱠᱤᱱ ᱩᱨᱟᱹᱞᱟ᱾ ᱛᱮᱦᱮᱧᱟᱜ ᱢᱩᱪᱟᱹᱫ ᱢᱩᱠᱟᱵᱞᱟ ᱫᱩᱞᱟᱹᱲ ᱛᱮ ᱯᱟᱹᱱᱡᱩ ᱫᱟ ᱢᱮᱱᱛᱮ ᱵᱚᱱ ᱧᱩᱛᱩᱢ ᱟᱠᱟᱫ ᱠᱤᱱᱟ᱾ ᱱᱩᱠᱤᱱ ᱠᱤᱱ ᱵᱚᱥᱟᱣ ᱟᱠᱟᱫᱼᱟ ᱟᱨ ᱵᱚᱞᱚᱜ ᱠᱟᱱᱟ ᱪᱮ ᱵᱚᱱ ᱵᱟᱝᱟ᱾ ᱥᱟᱱᱟᱢ ᱱᱮᱣᱛᱟ ᱟᱠᱟᱱ ᱯᱮᱲᱟ ᱠᱚ ᱥᱟᱹᱜᱩᱱ ᱫᱟᱨᱟᱢ ᱠᱚ ᱟᱹᱞᱤᱧ ᱫᱚᱦᱲᱟ ᱛᱮ ᱪᱟᱪᱚ ᱤᱫᱤᱭᱟ ᱠᱚ ᱢᱟᱹᱱ ᱢᱟᱹᱪᱤ ᱨᱮ ᱫᱩᱲᱩᱵ ᱠᱟᱛᱮ ᱢᱟᱹᱱ ᱢᱟᱹᱪᱤ ᱨᱮᱭᱟᱜ ᱥᱚᱵᱷᱟ ᱫᱚᱠᱚ ᱯᱟᱲᱦᱟᱣ ᱛᱟᱵᱚᱱᱟ᱾ ᱟᱭᱢᱟ ᱥᱟᱨᱦᱟᱣ ᱛᱟᱦᱮᱱ ᱠᱟᱱᱟ, ᱢᱮᱱᱠᱷᱟᱱ ᱱᱤᱛᱚᱜ ᱢᱟ ᱠᱷᱮᱞ ᱵᱚᱱ ᱧᱮᱞᱟ ᱱᱤᱭᱟᱹ ᱥᱮᱨᱢᱟ 2025 ᱥᱟᱞ ᱨᱮᱱᱟᱜ ᱢᱩᱪᱟᱹᱫ ᱠᱷᱮᱞᱳᱰ ᱳᱭᱛᱤᱦᱟᱥᱤᱠ ᱢᱮᱪ᱾ ᱵᱟᱱᱟᱨ ᱯᱟᱨᱴᱤ ᱛᱮᱜᱮ ᱱᱤᱛᱚᱜ ᱜᱮ ᱟᱢᱱᱟ ᱥᱟᱢᱱᱟ ᱟᱠᱟᱱᱟ᱾ ᱡᱩᱫᱤ ᱵᱚᱱ ᱧᱮᱞ ᱞᱮᱱᱠᱷᱟᱱ ᱫᱚ ᱦᱩᱭᱩᱜ ᱠᱟᱱᱟ ᱡᱮ ᱢᱟᱹᱡᱷᱤ ᱵᱨᱟᱫᱟᱨᱥ ᱯᱷᱩᱴᱵᱚᱞ ᱴᱤᱢ᱾ ᱟᱨ ᱡᱟᱦᱟᱸ ᱱᱤᱛᱚᱜ ᱱᱟᱦᱟᱜ ᱵᱚᱱ ᱧᱮᱞᱮᱫ ᱠᱚᱣᱟ ᱱᱩᱠᱩ ᱴᱤᱢ, ᱱᱩᱠᱩ ᱫᱚ ᱱᱟᱦᱟᱜ ᱢᱟᱨᱟᱰᱤ ᱵᱨᱟᱫᱟᱨᱥ ᱴᱤᱢ ᱠᱟᱱᱟ ᱠᱚ᱾ ᱛᱮᱦᱮᱧ ᱱᱟᱦᱟᱜ ᱠᱚ ᱨᱟᱠᱟᱵ ᱟᱠᱟᱱᱟ ᱛᱟᱵᱚᱱ ᱯᱷᱟᱭᱱᱟᱞ᱾ ᱵᱤᱨᱞᱟ ᱜᱚᱞ ᱥᱟᱞᱟᱭ ᱴᱤᱢ ᱠᱟᱱᱟ ᱠᱚ ᱱᱩᱠᱩ ᱫᱚ᱾ ᱱᱚᱰᱮ ᱫᱚ ᱠᱚᱲᱟ ᱵᱷᱟᱭ ᱫᱚ ᱟᱞᱚᱯᱮ ᱛᱟᱦᱮᱱ ᱛᱟᱵᱚᱱᱟ, ᱱᱤᱛᱚᱜ ᱠᱷᱚᱱ ᱜᱮ ᱟᱛᱳ ᱤᱫᱤ ᱯᱮ ᱱᱟᱝ᱾ ᱢᱟᱹᱱᱢᱤ ᱡᱤᱭᱚᱱ ᱟᱸᱥ ᱢᱚᱱᱮ ᱠᱟᱰᱣᱟ ᱡᱤᱣᱤ ᱦᱟᱹᱠᱩ ᱦᱟᱹᱠᱩ ᱟᱨ ᱧᱮᱞ ᱧᱮᱞ ᱛᱮᱜᱮ ᱛᱟᱵᱚᱱ ᱡᱟᱦᱟᱸ ᱥᱮ ᱛᱮᱦᱮᱧᱟᱜ ᱯᱷᱟᱭᱱᱟᱞ ᱮᱱᱮᱡ ᱫᱚ ᱪᱟᱹᱞᱩ ᱜᱚᱫ ᱮᱱᱟ᱾ ᱱᱩᱠᱤᱱ ᱴᱤᱢ ᱵᱷᱤᱛᱤᱨ ᱠᱷᱚᱱᱟᱜ ᱚᱠᱚᱭ ᱟᱢᱲᱟ ᱴᱩᱰᱩ ᱧᱟᱢᱟᱭ, ᱢᱮᱱᱫᱚ ᱱᱟᱜ ᱦᱩᱰᱤᱧ ᱫᱷᱟᱨᱟ ᱯᱨᱟᱭᱤᱡᱽ, ᱟᱨ ᱚᱠᱚᱭ ᱧᱟᱢᱟ ᱟᱲᱟᱜ ᱦᱟᱹᱠᱩ, ᱚᱱᱟᱜᱮ ᱢᱟᱨᱟᱝ ᱠᱩᱠᱞᱤ ᱛᱟᱦᱮᱱᱟ᱾ ᱟᱨ ᱱᱚᱣᱟ ᱠᱩᱠᱞᱤ ᱡᱚᱛᱚ ᱫᱚᱨᱥᱚᱠ ᱠᱚᱣᱟᱜ ᱢᱚᱱᱮ ᱨᱮ ᱯᱚᱴᱠᱚᱡᱚᱜ ᱠᱟᱱᱟ᱾ ᱢᱮᱱᱠᱷᱟᱱ ᱛᱮᱦᱮᱧ ᱱᱚᱣᱟ ᱵᱟᱨᱭᱟ ᱴᱤᱢ ᱡᱟᱦᱟᱸ ᱠᱷᱮᱞ ᱨᱮᱠᱤᱱ ᱟᱬᱜᱚ ᱟᱠᱟᱱᱟ, ᱱᱩᱠᱤᱱ ᱵᱟᱱᱟᱨ ᱴᱤᱢ ᱵᱷᱤᱛᱤᱨ ᱠᱷᱚᱱ ᱚᱠᱚᱭᱟᱜ ᱠᱩᱠᱢᱩ ᱯᱩᱨᱟᱹᱜ ᱠᱟᱱᱟ ᱟᱨ ᱚᱠᱚᱭᱟᱜ ᱟᱥᱟ ᱞᱟᱸᱫᱩᱲᱚᱜ ᱠᱟᱱᱟ, ᱚᱱᱟᱜᱮ ᱧᱮᱞ ᱡᱚᱝ ᱨᱮᱭᱟᱜ ᱠᱟᱛᱷᱟ᱾ ᱛᱚ ᱵᱟᱹᱨᱭᱟᱹᱲ ᱜᱚᱢᱠᱮ, ᱱᱟᱥᱮᱱᱟᱜ ᱜᱟᱞᱚᱪ ᱫᱚ ᱛᱟᱦᱮᱱ ᱜᱮᱭᱟ᱾ ᱱᱚᱰᱮ ᱢᱤᱫᱴᱟᱹᱝ ᱢᱟᱹᱭ ᱦᱚᱲ ᱞᱤᱧ ᱧᱟᱢ ᱟᱠᱟᱫ ᱠᱤᱱᱟ, ᱱᱩᱠᱤᱱ ᱞᱤᱧ ᱠᱩᱞᱤ ᱧᱚᱜ ᱠᱤᱱᱟ᱾ ᱢᱟᱹᱭ, ᱟᱹᱵᱤᱱ ᱫᱚ ᱚᱠᱟ ᱟᱹᱛᱩ ᱠᱷᱚᱱ ᱵᱤᱱ ᱦᱮᱡ ᱟᱠᱟᱱᱟ? ᱫᱩᱢᱦᱟᱹ᱾ ᱫᱩᱢᱦᱟᱹ ᱢᱮᱱ ᱫᱚ ᱱᱟᱦᱟᱜ ᱚᱱᱟ ᱡᱟᱦᱟᱸ ᱯᱟᱠᱷᱱᱟ ᱡᱟᱱᱛᱟᱲ ᱫᱩᱢᱦᱟᱹ ᱛᱚ? ᱦᱳᱭ, ᱚᱱᱟᱜᱮ᱾ ᱪᱚᱞᱚ, ᱱᱚᱣᱟ ᱯᱷᱩᱴᱵᱚᱞ ᱠᱷᱮᱞ ᱧᱮᱞ ᱵᱤᱱ ᱦᱮᱡ ᱟᱠᱟᱱᱟ, ᱨᱟᱹᱥᱠᱟᱹ ᱵᱩᱡᱷᱟᱹᱜ ᱠᱟᱱᱟ ᱪᱮ ᱵᱟᱝ ᱜᱮ? ᱨᱟᱹᱥᱠᱟᱹ ᱜᱮ ᱵᱩᱡᱷᱟᱹᱜ ᱠᱟᱱᱟ᱾ ᱛᱚ ᱱᱚᱣᱟ ᱛᱟᱭᱚᱢ ᱛᱮ ᱱᱟᱜ ᱡᱟᱦᱟᱸ ᱞᱮᱠᱟ ᱯᱷᱩᱴᱵᱚᱞ ᱮᱱᱮᱡ ᱪᱟᱵᱟ, ᱚᱱᱠᱟ ᱜᱮ ᱱᱟᱜ ᱥᱮᱨᱮᱧ, ᱰᱨᱮᱥᱤᱝ ᱴᱮᱵᱩᱞ, ᱫᱚᱥᱟᱨ ᱥᱳᱱᱟᱯᱩᱞᱤ, ᱛᱮᱥᱟᱨ ᱥᱳᱱᱟᱯᱩᱞᱤ, 4 ᱱᱚᱢᱵᱚᱨ ᱦᱟᱸᱰᱟ, 5 ᱱᱚᱢᱵᱚᱨ ᱦᱟᱸᱰᱟ, 6 ᱱᱚᱢᱵᱚᱨ ᱢᱮᱱᱟᱜᱼᱟ ᱦᱤᱨᱳ ᱪᱟᱛᱚᱢ, 7 ᱱᱚᱢᱵᱚᱨ ᱦᱤᱨᱳ ᱪᱟᱛᱚᱢ, 8 ᱱᱚᱢᱵᱚᱨ ᱦᱤᱨᱳ ᱪᱟᱛᱚᱢ, ᱟᱨ 9 ᱱᱚᱢᱵᱚᱨ ᱫᱚ ᱢᱮᱱᱟᱜᱼᱟ ᱥᱟᱹᱲᱤ᱾ ᱱᱚᱣᱟ ᱥᱮᱨᱮᱧ ᱦᱮᱯᱨᱟᱣ ᱨᱮ ᱵᱷᱟᱜᱽ ᱫᱚ ᱦᱟᱛᱟᱣ ᱥᱟᱱᱟ ᱟᱠᱟᱫ ᱵᱤᱱᱟ ᱪᱮ ᱵᱟᱝ ᱜᱮ? ᱵᱟᱝ ᱜᱮ᱾ ᱪᱚᱞᱚ, ᱱᱩᱠᱤᱱ ᱫᱚ ᱟᱛᱮᱱ ᱜᱮ ᱱᱟᱜ ᱠᱤᱱ ᱢᱮᱱᱮᱜᱼᱟ᱾ ᱰᱨᱮᱥᱤᱝ ᱴᱮᱵᱩᱞ ᱠᱚᱫᱚ ᱧᱮᱞ ᱫᱚ ᱵᱟᱝ ᱜᱮ, ᱟᱹᱰᱤ ᱜᱟᱱ ᱜᱟᱞᱚᱪ ᱨᱮᱱᱟᱜ ᱛᱟᱦᱮᱱᱟ, ᱟᱹᱰᱤ ᱜᱟᱱ ᱜᱟᱞᱢᱟᱨᱟᱣ ᱦᱚᱸ ᱛᱟᱦᱮᱱᱟ᱾ ᱯᱷᱩᱴᱵᱚᱞ ᱮᱱᱮᱡ ᱞᱟᱹᱜᱤᱫ ᱛᱮ ᱱᱚᱡᱚᱨ ᱦᱚᱸ ᱫᱩᱵᱞᱟᱹ ᱵᱮᱲᱟ᱾ ᱟᱹᱱᱤᱱ ᱤᱱᱩ ᱵᱤᱱ ᱧᱮᱞᱮ ᱠᱟᱱᱟ ᱪᱮ ᱪᱮᱫ ᱞᱮᱠᱟ ᱨᱟᱥ ᱟᱵᱤᱱ ᱟᱴᱠᱟᱨ ᱠᱟᱱᱟ ᱪᱤᱠᱟ ᱜᱮ? ᱨᱟᱥᱟ ᱜᱮ᱾ ᱛᱤᱥᱤᱧ ᱫᱩᱨᱟᱹᱝ ᱠᱚᱢᱯᱤᱴᱤᱥᱚᱱ ᱦᱚᱵᱟ ᱢᱟ ᱮᱱᱨᱮ ᱵᱷᱟᱜᱽ ᱵᱤᱱ ᱦᱟᱛᱟᱣ ᱠᱟᱱᱟ ᱪᱤᱠᱟ ᱜᱮ? ᱪᱤᱠᱟ ᱜᱮ᱾ ᱡᱟᱜᱮ᱾ ᱱᱤᱛᱚᱜ ᱫᱷᱟᱹᱵᱤᱡ ᱛᱮ ᱵᱟᱨᱭᱟ ᱫᱚᱨᱥᱚᱠ ᱥᱟᱞᱟᱜ ᱞᱤᱧ ᱠᱟᱛᱷᱟ ᱠᱟᱱᱟ, ᱥᱮᱨᱮᱧ ᱦᱮᱯᱨᱟᱣ ᱨᱮ ᱵᱷᱟᱜᱽ ᱫᱚ ᱱᱟᱜ ᱵᱟᱝᱠᱤᱱ ᱦᱟᱛᱟᱣᱮᱜᱼᱟ᱾ ᱛᱚ ᱵᱟᱹᱨᱭᱟᱹᱲ ᱜᱚᱢᱠᱮ ᱱᱤᱛᱚᱜ ᱠᱷᱮᱞ ᱪᱮᱛᱟᱱ ᱱᱚᱡᱚᱨ ᱵᱚᱱ ᱰᱟᱞᱟᱣᱟ, ᱟᱹᱰᱤ ᱜᱟᱱ ᱜᱟᱞᱚᱪ ᱛᱟᱦᱮᱱᱟ, ᱟᱹᱰᱤ ᱜᱟᱱ ᱥᱚᱢᱚᱭ ᱢᱮᱱᱟᱜᱼᱟ, ᱥᱮᱨᱮᱧ ᱦᱮᱯᱨᱟᱣ ᱨᱮ ᱜᱟᱯᱟᱞᱢᱟᱨᱟᱣ ᱦᱚᱸ ᱛᱟᱦᱮᱱᱟ᱾ ᱢᱮᱱᱠᱷᱟᱱ ᱱᱚᱣᱟ ᱟᱸᱠᱷᱚ ᱫᱮᱠᱷᱟ ᱦᱟᱞ ᱟᱞᱟᱝᱟᱜ ᱟᱲᱟᱝ ᱢᱟᱫᱽᱫᱷᱚᱢ ᱛᱮ ᱫᱚᱨᱥᱚᱠ ᱠᱚ ᱜᱟᱫᱮᱞ ᱠᱚ ᱞᱟᱝ ᱨᱤᱠᱟᱹᱭᱟ᱾ ᱛᱚ ᱫᱚᱦᱲᱟ ᱛᱮᱞᱤᱧ ᱞᱟᱹᱭ ᱥᱚᱫᱚᱨᱟ, ᱜᱚᱰᱟ ᱨᱮᱭᱟᱜ ᱪᱟᱸᱫᱚ ᱨᱟᱠᱟᱵ ᱯᱟᱥᱴᱟ ᱨᱮᱢᱟ ᱯᱩᱨᱩᱵ ᱱᱟᱠᱷᱟ ᱨᱮ ᱡᱟᱦᱟᱸᱭ ᱯᱩᱸᱰ ᱜᱩᱞᱟᱵᱤ ᱦᱮᱸᱫᱮ ᱢᱮᱥᱟ ᱡᱟᱹᱨᱥᱤ ᱛᱮᱵᱚᱱ ᱧᱮᱞᱮ ᱠᱟᱱᱟ, ᱱᱩᱭ ᱫᱚ ᱱᱟᱜ ᱠᱟᱱᱟᱭ ᱵᱤᱨᱞᱟᱜᱚᱲ ᱥᱟᱞᱚᱭ᱾ ᱟᱨ ᱡᱟᱦᱟᱸᱭ ᱵᱚᱱ ᱧᱮᱞᱮ ᱠᱟᱱᱟ ᱞᱤᱞ ᱦᱮᱸᱫᱮ ᱡᱟᱹᱨᱥᱤ ᱪᱟᱸᱫᱚ ᱦᱟᱹᱥᱩᱨ ᱱᱟᱠᱷᱟ ᱨᱮ, ᱱᱩᱭ ᱴᱤᱢ ᱫᱚ ᱦᱩᱭᱩᱜ ᱠᱟᱱᱟ ᱢᱟᱨᱰᱤ ᱵᱨᱟᱫᱟᱨᱥ᱾ ᱱᱩᱠᱤᱱ ᱵᱷᱤᱛᱨᱤ ᱨᱮ ᱦᱩᱭᱩᱜ ᱠᱟᱱᱟ ᱵᱷᱤᱲᱟᱹᱛ 25,000 ᱴᱟᱠᱟ ᱟᱨ 20,000 ᱴᱟᱠᱟ ᱨᱮ, ᱡᱟᱦᱟᱸᱭ ᱡᱤᱛᱩᱜᱼᱟ 25,000 ᱟᱨ ᱡᱟᱦᱟᱸᱭ ᱦᱟᱨᱟᱣᱟ 20,000᱾ ᱢᱮᱱᱠᱷᱟᱱ ᱱᱚᱣᱟ ᱠᱷᱮᱞ ᱨᱮ ᱟᱸᱠᱷᱚ ᱫᱮᱠᱷᱟ ᱦᱟᱞ ᱵᱟᱹᱨᱭᱟᱹᱲ ᱥᱚᱨᱮᱱ ᱜᱚᱢᱠᱮ ᱛᱤᱠᱤᱱᱟᱜ ᱞᱤᱴᱷᱩᱨ ᱟᱲᱟᱝ ᱛᱮ᱾ ᱚᱱᱟ ᱥᱟᱶ ᱥᱟᱶᱛᱮ ᱥᱟᱱᱟᱢ ᱫᱤᱥᱚᱢ ᱯᱮᱲᱟ ᱠᱚ ᱴᱷᱮᱱ ᱥᱟᱹᱜᱩᱱ ᱫᱟᱨᱟᱢ, ᱥᱟᱹᱜᱩᱱ ᱡᱚᱦᱟᱨ ᱛᱟᱦᱮᱱ ᱠᱟᱱᱟ᱾ ᱛᱮᱦᱮᱧᱟᱜ ᱱᱚᱣᱟ ᱯᱷᱩᱴᱵᱚᱞ ᱠᱷᱮᱞᱳᱰ ᱳᱭᱛᱤᱦᱟᱥᱤᱠ ᱢᱮᱪ, ᱱᱚᱣᱟ ᱨᱮᱜᱮ ᱱᱤᱛᱚᱜ ᱫᱷᱟᱹᱵᱤᱡ ᱡᱩᱫᱤ ᱵᱚᱱ ᱧᱮᱞᱟ ᱮᱱᱠᱷᱟᱱ ᱫᱚ ᱵᱤᱨᱞᱟᱜᱚᱲ ᱥᱟᱞᱚᱭ ᱡᱟᱹᱨᱥᱤ ᱱᱚᱢᱵᱚᱨ 6 ᱠᱷᱮᱞᱳᱰᱤᱭᱟᱹ ᱟᱹᱡᱤᱢ ᱠᱮ ᱥᱟᱛᱷ ᱱᱟᱯᱟᱭ ᱨᱤᱫᱚᱢ ᱠᱤᱠ ᱛᱟᱦᱮᱸ ᱠᱟᱱ ᱛᱟᱦᱮᱸ ᱜᱮ, ᱥᱩᱭᱤᱝ ᱠᱤᱠ ᱛᱟᱦᱮᱸ ᱠᱟᱱᱟ᱾ ᱠᱤᱠ ᱞᱟᱹᱜᱤᱫ ᱛᱮ ᱱᱟᱯᱟᱭ ᱥᱩᱴᱤᱝ ᱦᱮᱰᱟᱨ ᱦᱩᱭ ᱟᱠᱟᱱᱟ, ᱢᱮᱱᱠᱷᱟᱱ ᱜᱳᱞᱠᱤᱯᱟᱨ ᱩᱢᱤᱫ ᱦᱚᱸᱠᱚ ᱫᱚᱦᱚ ᱟᱠᱟᱫ, ᱢᱮᱱᱠᱷᱟᱱ ᱫᱚᱨᱥᱚᱠ ᱵᱚᱭᱦᱟ ᱠᱚ ᱥᱟᱯᱳর্ᱴᱟᱨᱥ ᱠᱚ ᱥᱟᱯᱳᱨᱴ ᱨᱮ ᱢᱮᱱᱟᱜ ᱟᱠᱟᱫ ᱠᱚᱣᱟ ᱱᱤᱡᱮᱨᱟᱜ ᱴᱤᱢ ᱡᱤᱛᱠᱟᱹᱨ ᱦᱚᱪᱚ ᱞᱟᱹᱜᱤᱫ ᱛᱮ᱾ ᱚᱱᱟ ᱥᱟᱶ ᱥᱟᱶᱛᱮ ᱱᱟᱯᱟᱭ ᱠᱞᱤᱭᱟᱨᱮᱱᱥ ᱠᱤᱱᱟ ᱵᱟᱡᱟᱨ ᱯᱟᱦᱴᱟ ᱥᱴᱨᱟᱭᱠᱟᱨ ᱞᱟᱹᱜᱤᱫ ᱛᱮ ᱱᱟᱯᱟᱭ ᱯᱟᱥ, ᱢᱮᱱᱠᱷᱟᱱ ᱢᱮᱱ ᱰᱤᱯᱷᱮᱱᱥ ᱡᱟᱦᱟᱸ ᱫᱚ ᱡᱩᱫᱤ ᱧᱮᱞᱟ ᱮᱱᱠᱷᱟᱱ ᱫᱚ ᱢᱟᱨᱰᱤ ᱵᱨᱟᱫᱟᱨᱥ ᱴᱷᱮᱱ ᱠᱷᱚᱱᱟᱜ ᱦᱩᱰᱤᱧ ᱯᱟᱥ ᱠᱤᱱ ᱮᱢ ᱟᱠᱟᱫ ᱜᱮᱭᱟ᱾ ᱯᱨᱚᱛᱤᱴᱤ ᱵᱚᱞ ᱛᱮ ᱥᱮᱨᱢᱟ ᱵᱟᱝ ᱛᱮ ᱯᱟᱥ ᱱᱚᱰᱮ ᱛᱟᱦᱮᱸ ᱠᱟᱱ ᱛᱟᱭᱟ ᱠᱩᱨᱩᱢᱩᱴᱩ ᱞᱟᱹᱜᱤᱫ ᱦᱟᱞᱚ ᱞᱟᱹᱜᱤᱫ ᱛᱮ, ᱢᱮᱱᱠᱷᱟᱱ ᱦᱟᱞᱚ ᱫᱟᱲᱮᱭᱟᱜ ᱠᱟᱱᱟ ᱠᱤᱱ ᱥᱮ ᱵᱟᱝ, ᱚᱱᱟ ᱡᱟᱦᱟᱸ ᱠᱩᱠᱢᱩ ᱢᱮᱱᱟᱜᱼᱟ, ᱡᱟᱦᱟᱸ ᱟᱥᱟ ᱢᱮᱱᱟᱜᱼᱟ ᱪᱟᱢᱯᱤᱭᱟᱱ ᱴᱤᱢ ᱵᱮᱱᱟᱣ ᱞᱟᱹᱜᱤᱫ ᱛᱮ ᱱᱚᱣᱟ ᱢᱚᱱᱟᱪᱤᱱᱤ ᱢᱤᱱᱤ ᱥᱴᱮᱰᱤᱭᱟᱢ ᱨᱮ ᱚᱠᱚᱭᱟᱜ ᱠᱩᱠᱢᱩ ᱫᱚ ᱥᱟᱹᱨᱤᱜᱼᱟ ᱟᱨ ᱚᱠᱚᱭᱟᱜ ᱠᱩᱠᱢᱩ ᱫᱚ ᱟᱥᱟ ᱨᱮᱜᱮ ᱛᱟᱦᱮᱱᱟ᱾ ᱯᱟᱥᱟᱜᱼᱟ, ᱢᱮᱱᱠᱷᱟᱱ ᱚᱸᱰᱮ ᱨᱮᱰ ᱨᱮ ᱪᱟᱹᱞᱩ ᱟᱠᱟᱱᱟ, ᱱᱤᱛᱚᱜ ᱡᱚᱵᱚᱨᱫᱚᱥᱛ ᱠᱳᱥᱤᱥ ᱪᱟᱹᱞᱩ ᱟᱠᱟᱱᱟ, ᱪᱮᱥᱴᱟ ᱪᱟᱹᱞᱩ ᱟᱠᱟᱱᱟ᱾ ᱵᱟᱱᱟᱨ ᱠᱷᱮᱞᱳᱰᱤᱭᱟᱹ ᱢᱮᱱᱠᱷᱟᱱ ᱡᱟᱦᱟᱸ ᱟᱥᱟ ᱠᱩᱠᱢᱩ ᱯᱩᱨᱟᱹᱣ ᱞᱟᱹᱜᱤᱫ ᱛᱮ ᱱᱚᱰᱮ ᱥᱟᱢᱱᱟ ᱨᱮ ᱢᱮᱱᱟᱜ ᱟᱠᱟᱫ ᱠᱚᱣᱟ ᱯᱩᱱᱚᱨᱵᱟᱨ ᱡᱩᱫᱤ ᱢᱮᱱᱟ ᱵᱤᱨᱞᱟᱜᱚᱲ ᱥᱟᱞᱚᱭ ᱥᱟᱢᱱᱟ ᱨᱮ ᱢᱮᱱᱟᱜ ᱠᱟᱱᱟ ᱡᱟᱹᱨᱥᱤ ᱱᱚᱢᱵᱚᱨ 8, ᱟᱹᱰᱤ ᱱᱟᱯᱟᱭ ᱠᱨᱚᱥ ᱠᱟᱜ ᱠᱤᱱ, ᱰᱷᱮᱨ ᱛᱮ ᱜᱳᱞ ᱛᱮ ᱯᱟᱥ ᱠᱤᱱ ᱮᱢᱟ ᱠᱟᱣᱟᱫ ᱛᱟᱭᱟ᱾ ᱦᱮᱢᱞᱮᱴ ᱣᱤᱝᱜᱟᱨ ᱞᱟᱹᱜᱤᱫ ᱛᱮ, ᱢᱮᱱᱠᱷᱟᱱ ᱧᱮᱞ ᱧᱮᱞ ᱛᱮ ᱵᱚᱭᱦᱟ ᱜᱚᱴᱟ ᱯᱟᱲᱟ ᱠᱚ ᱟᱹᱪᱩᱨ ᱠᱟᱛᱮ ᱵᱚᱞ ᱨᱤᱞᱤᱡᱽ ᱞᱟᱹᱜᱤᱫ ᱛᱮ ᱩᱭᱦᱟᱹᱨ ᱢᱮᱱᱟᱜ ᱠᱤᱱᱟ, ᱧᱟᱢ ᱠᱮᱫᱟ ᱠᱤᱱ ᱵᱚᱭᱚ ᱥᱚᱨᱫᱟᱨ, 6 ᱱᱚᱢᱵᱚᱨ ᱡᱟᱹᱨᱥᱤ᱾ ᱧᱮᱞ ᱛᱮ ᱢᱟ ᱠᱤᱱ ᱠᱷᱟᱴᱚ ᱜᱮᱭᱟ, ᱠᱷᱮᱞ ᱛᱟᱹᱠᱤᱱ ᱵᱮᱲᱮ ᱴᱟᱴᱷᱚ ᱜᱮᱭᱟ᱾ ᱵᱚᱭᱚ ᱡᱚᱵᱚᱨᱫᱚᱥᱛ ᱠᱤᱠ ᱛᱟᱦᱮᱸ ᱠᱟᱱᱟ, ᱢᱮᱱᱠᱷᱟᱱ ᱴᱟᱨᱜᱮᱴ ᱠᱷᱚᱱ ᱵᱟᱦᱨᱮ᱾ जी हाँ, बिल्कुल। पास और मेरे साथ जुड़े हुए परियार सॉरी। उसके साथ चलेंगे बातों बातों में सीधे मैदान के बीचों बीच गर्मा गर्मी के मुकाबला यहाँ पर चलता हुआ दोनों ही टीम के। आखिरकार अगर देखें इस वक्त एक शिवगढ़ टीम कप्तान जिसको अगर आप बयान के दें सुगर टुडू के द्वारा रिलीज कर दिया, मिनी किक के माध्यम से प्लेसमेंट किया गया है। उससे पहले यहाँ पर जिसे बिरला गोल्ड यहाँ पर बिरला गौड़ अगर चाहे निश्चित रूप से स्कोर कर सकता है। पिछले मैच में हम लोग देख चुके हैं, 1-1, 2-2, 3-3 स्कोर पे हम लोग देख चुके हैं। ये बिरला गौड़ से यहाँ पर ये थ्रोइंग का मौका फिर से। सालों टीम के खिलाड़ी बिरला गौड़, सालों टीम के खिलाड़ी गेंद को थ्रो करते हुए राहुल के लिए गेंद, लेकिन सूरज अपनी गेंद को ये इस बार थोड़ी सी टर्निंग करने के लिए मौका जरूर दूर से, लेकिन टारगेट से बाहर गेंद नहीं। 7 ନମ୍ବର ବଲକୁ ପ୍ରାପ୍ତ କରି ବୁଧେ, ବୁଧେ ବଲକୁ ପ୍ରଦାନ କରିଛନ୍ତି ପୁଣି ସାଥୀ ଖେଳାଳିଙ୍କ ପାଇଁ। ଧୀରେ ଧୀରେ ସମୀର ଏଇଠାରେ ବଲକୁ ରିଲିଜ କରିଦେଇଛନ୍ତି 9 ନମ୍ବର ଖେଳାଳି ପାଇଁ। ସୁଯୋଗ ହେଇପାରେ ଏଇଠାରେ, ସମୀର ଏକ ଆକର୍ଷଣୀୟ ସୁଯୋଗ ହେଇପାରେ। ପରବର୍ତ୍ତୀ ମୁହୂର୍ତ୍ତରେ ସୁରକ୍ଷା ପକ୍ଷର ଖେଳାଳି ବଲକୁ କ୍ଲିୟର କରିଛନ୍ତି। 4 ନମ୍ବର ଜର୍ସିରେ ଖେଳାଳି ବ୍ଲାକ୍ର କମ୍ବିନେସନରେ ବିର୍ଲା ଗୋଲ୍ଡ ସାଲର ଟିମ୍ ଏବଂ ପଡ଼ିଆର ପଶ୍ଚିମ ଦିଗରେ ବ୍ଲାକ୍ ଏବଂ ବ୍ଲୁର କମ୍ବିନେସନରେ ମାଟି ବ୍ରଦର୍ସ ଟିମ୍ର ଖେଳାଳି। ପୁଣି ମାଟି ବ୍ରଦର୍ସ ଟିମ୍ର ଖେଳାଳି ବଲକୁ ପ୍ରାପ୍ତ କଲେ। ଇତିମଧ୍ୟରେ ବଲ ଚାଲି ᱜᱳᱞ ᱪᱮ ᱵᱟᱝ ᱜᱮ, ᱛᱤᱨᱮ ᱪᱮᱫ ᱪᱮᱠᱟ ᱱᱚᱣᱟ ᱯᱚᱨᱤᱬᱟᱢ ᱪᱮᱫ ᱦᱩᱭᱩᱜᱼᱟ, ᱚᱠᱚᱭ ᱴᱤᱢ ᱮ ᱡᱤᱛᱠᱟᱹᱨᱚᱜᱼᱟ, ᱚᱠᱚᱭ ᱴᱤᱢ ᱮ ᱦᱟᱨᱟᱜᱼᱟ, ᱵᱟᱲᱟᱭ ᱢᱩᱥᱠᱤᱞ ᱜᱮᱭᱟ᱾ ᱚᱱᱮ ᱵᱟᱝ ᱠᱚ ᱢᱮᱱᱟ, ᱵᱤᱞᱤ ᱵᱷᱤᱛᱤᱨ ᱠᱷᱚᱱ ᱵᱩᱥᱟᱹᱜ ᱚᱰᱚᱠᱚᱜ ᱞᱟᱹᱜᱤᱫ ᱛᱮ ᱤᱥᱤᱱ ᱢᱤᱫ ᱫᱤᱱ ᱫᱚ ᱛᱟᱺᱜᱤ ᱦᱩᱭᱩᱜᱼᱟ, ᱟᱨ ᱢᱮᱪ ᱨᱮ ᱚᱠᱚᱭ ᱡᱤᱛᱠᱟᱹᱨᱚᱜᱼᱟ ᱚᱱᱟ ᱵᱟᱲᱟᱭ ᱞᱟᱹᱜᱤᱫ ᱛᱮ ᱢᱮᱪ ᱢᱩᱪᱟᱹᱫ ᱦᱩᱭ ᱛᱮ ᱛᱟᱺᱜᱤ ᱦᱩᱭᱩᱜᱼᱟ᱾ ᱠᱟᱛᱷᱟ ᱨᱮᱠᱚ ᱢᱮᱱᱟ ᱡᱮ ᱦᱩᱲᱩ ᱡᱩᱫᱤ ᱵᱟᱢ ᱪᱟᱣᱞᱮᱭᱟ, ᱦᱩᱲᱩ ᱡᱩᱫᱤ ᱵᱟᱢ ᱪᱟᱣᱞᱮᱭᱟ, ᱫᱟᱠᱟᱭᱟᱢ ᱪᱮᱠᱟᱛᱮ? ᱟᱨ ᱯᱳᱥᱴ ᱡᱩᱫᱤ ᱵᱚᱞ ᱵᱟᱢ ᱢᱟᱨᱟᱣᱮᱭᱟ, ᱵᱚᱞ ᱨᱮᱭᱟᱜ ᱥᱣᱟᱫ ᱫᱚᱢ ᱪᱟᱠᱷᱟᱭᱟ ᱪᱮᱠᱟᱛᱮ? ᱚᱱᱠᱟᱱ ᱠᱟᱛᱷᱟ ᱠᱟᱱᱟ ᱯᱞᱮᱭᱟᱨ ᱜᱚᱢᱠᱮ᱾ ᱮᱠᱟᱞ ᱥᱟᱹᱨᱤ ᱠᱟᱛᱷᱟ ᱠᱟᱱᱟ, ᱢᱮᱱᱠᱷᱟᱱ ᱚᱸᱰᱮ ᱠᱩᱨᱩᱢᱩᱴᱩ ᱮᱠᱷᱚᱱ ᱫᱚ ᱪᱟᱱᱥ ᱢᱟᱨᱟᱝ ᱢᱟᱨᱟᱝ ᱡᱟᱹᱥᱛᱤ ᱜᱮ᱾ ᱢᱟᱨᱰᱤ ᱵᱨᱚᱫᱚᱨᱥ ᱟᱹᱠᱤᱱᱟᱜ ᱠᱟᱴᱟ ᱨᱮ ᱜᱮᱢ ᱢᱮᱱᱟᱜᱼᱟ, ᱦᱚᱭ ᱢᱟᱨᱰᱤ ᱫᱚ ᱢᱟᱲᱟᱝ ᱥᱮᱫ ᱜᱮ ᱞᱟᱦᱟ ᱤᱫᱤᱭᱮᱭᱟ᱾ ᱵᱟᱹᱭ ᱵᱟᱹᱭ ᱛᱮ ᱜᱩᱨᱩ ᱜᱩᱨᱩ ᱜᱩᱰᱟᱹ ᱟᱛᱮ, ᱢᱮᱱᱠᱷᱟᱱ ᱚᱸᱰᱮ ᱫᱟᱜᱽ ᱵᱮᱱᱟᱣ ᱫᱟᱲᱮᱭᱟᱜ ᱠᱟᱱᱟ ᱥᱮ ᱵᱟᱝ ᱜᱮ, ᱚᱱᱟ ᱢᱟ ᱥᱚᱢᱚᱭ ᱜᱮ ᱢᱮᱱᱟᱭ᱾ ᱮᱱᱛᱮ ᱨᱮᱦᱚᱸ ᱜᱮᱢ ᱫᱚ ᱱᱤᱛᱚᱜ ᱟᱹᱠᱤᱱᱟᱜ ᱠᱚᱱᱴᱨᱳᱞ ᱨᱮ ᱞᱟᱹᱜᱤᱫ ᱛᱮ ᱵᱚᱞ ᱠᱷᱮᱞ ᱨᱟᱠᱟᱵ ᱠᱟᱱᱟ᱾ ᱱᱟᱥᱮᱱᱟᱜ ᱞᱟᱯᱚᱨᱣᱟᱦᱤ᱾ ᱱᱚᱰᱮ ᱵᱚᱞ ᱧᱟᱢ ᱠᱮᱫᱟ ᱞᱟᱪᱟᱲ ᱦᱮᱢᱵᱨᱚᱢ᱾ ᱫᱟᱜᱽ ᱦᱩᱭ ᱫᱟᱲᱮᱭᱟᱜᱼᱟ ᱥᱚᱱᱟ ᱞᱮᱠᱟᱱ᱾ ᱳ ᱢᱟᱭ ᱜᱚᱰ! ᱞᱟᱪᱟᱲ ᱦᱮᱢᱵᱨᱚᱢ ᱥᱟᱨ ᱠᱤᱱ ᱛᱮᱨᱟᱝ ᱠᱮᱜᱼᱟ, ᱡᱤᱞ ᱠᱤᱱ ᱥᱮᱸᱫᱽᱨᱟ ᱧᱟᱢ ᱠᱮᱫᱮᱭᱟ, ᱢᱟᱱᱮ ᱫᱚᱠᱤᱱ ᱜᱳᱞ ᱟᱠᱟᱜᱼᱟ᱾ ᱚᱱᱟᱨᱮ ᱠᱟᱛᱷᱟ ᱨᱮ ᱢᱮᱱᱟᱜ ᱟᱠᱟᱫ ᱜᱮᱭᱟ, ᱡᱤᱞᱤᱧ ᱡᱩᱫᱤ ᱪᱮᱦᱨᱟ ᱧᱮᱞᱚᱜ ᱯᱚᱛᱟᱣ ᱨᱚᱦᱚᱲ ᱠᱟᱛᱮ, ᱡᱤᱞᱤᱧ ᱡᱩᱫᱤ ᱪᱮᱦᱨᱟ ᱧᱮᱞᱚᱜ ᱯᱚᱛᱟᱣ ᱨᱚᱦᱚᱲ ᱠᱟᱛᱮ, ᱟᱨ ᱵᱚᱞ ᱮᱱᱮᱡ ᱪᱮᱦᱨᱟ ᱧᱮᱞᱚᱜ ᱵᱚᱭᱦᱟ᱾ ᱧᱮᱞ ᱧᱮᱞ ᱛᱮᱜᱮ ᱜᱳᱞ ᱠᱮᱜᱼᱟ ᱠᱚ ᱢᱟᱨᱟᱰᱤ ᱵᱨᱚᱫᱚᱨᱥ ᱴᱤᱢ ᱱᱟᱜ᱾ ᱟᱨ 1 ᱜᱳᱞ ᱛᱮ ᱱᱟᱜ ᱢᱟᱲᱟᱝ ᱟᱠᱟᱱᱟ ᱛᱟᱵᱚᱱ᱾ ᱟᱨ ᱵᱤᱨᱞᱟ ᱜᱳᱞᱰ ᱥᱟᱞᱚᱭ ᱫᱚ 1 ᱜᱳᱞ ᱛᱮ ᱱᱟᱜ ᱮ ᱛᱟᱭᱚᱢ ᱮᱱᱟ ᱱᱤᱛᱚᱜ ᱫᱚ᱾ ᱵᱚᱸᱜᱟ ᱛᱷᱟᱱ ᱫᱚ ᱯᱟᱲᱟᱣᱟᱢ ᱜᱮᱭᱟ ᱜᱷᱩᱨᱤ᱾ ᱟᱨ ᱯᱷᱩᱴᱵᱚᱞ ᱮᱱᱮᱡ ᱨᱮ ᱡᱩᱫᱤ ᱜᱳᱞ ᱥᱟᱱᱟᱢ ᱠᱟᱱᱟ, ᱵᱚᱞ ᱠᱤᱠ ᱯᱟᱲᱟᱣ ᱟᱢᱟ ᱜᱷᱩᱨᱤ᱾ ᱚᱱᱠᱟᱱ ᱠᱟᱛᱷᱟ ᱠᱟᱱᱟ, ᱜᱷᱩᱨᱤ ᱠᱤᱱ ᱢᱟᱨᱟᱣ ᱞᱮᱜᱼᱟ, ᱥᱠᱳᱨ ᱦᱚᱸ ᱥᱠᱳᱨ ᱟᱠᱟᱱᱟ᱾ ᱚᱱᱟ ᱥᱟᱶ ᱥᱟᱶᱛᱮ ᱯᱚᱨᱚᱵᱟᱨ ᱱᱤᱛᱚᱜ ᱛᱮᱨᱟᱝ ᱥᱟᱞ ᱪᱮᱫ ᱞᱮᱠᱟ ᱵᱮᱱᱟᱣ ᱟᱠᱟᱫ ᱠᱚᱣᱟ, ᱥᱤᱫᱩ ᱢᱮᱱᱟᱜ ᱠᱷᱟᱱ ᱫᱚ ᱵᱤᱨᱞᱟ ᱜᱳᱞᱰ ᱥᱟᱞᱚᱭ ᱯᱷᱩᱴᱵᱚᱞ ᱴᱤᱢ ᱠᱷᱮᱞᱳᱰᱤᱭᱟᱹ ᱱᱚᱰᱮ ᱚᱠᱟ ᱞᱮᱠᱟ ᱨᱚᱱᱱᱤᱛᱤ ᱠᱚ ᱵᱮᱱᱟᱣᱟ, ᱚᱱᱟ ᱢᱟ ᱟᱠᱚ ᱜᱮ ᱱᱟᱜ ᱠᱚ ᱵᱩᱡᱷᱟᱹᱣᱟ᱾ ᱴᱮᱠᱱᱤᱠ ᱦᱩᱭᱩᱜᱼᱟ ᱱᱚᱰᱮ, ᱠᱷᱮᱞᱳᱰ ᱱᱤᱛᱚᱜ ᱱᱟᱥᱮᱱᱟᱜ ᱯᱚᱨᱤᱵᱚᱨᱛᱚᱱ ᱦᱩᱭ ᱟᱠᱚᱣᱟ᱾ ᱡᱩᱫᱤ ᱢᱮᱪ ᱨᱮ ᱡᱤᱣᱤ ᱛᱟᱦᱮᱱ ᱞᱟᱹᱜᱤᱫ ᱛᱮ ᱱᱤᱛᱚᱜ ᱢᱤᱫᱴᱟᱝ ᱥᱠᱳᱨ ᱨᱮᱭᱟᱜ ᱟᱵᱚᱥᱭᱚᱠᱚᱛᱟ ᱢᱮᱱᱟᱜᱼᱟ ᱵᱤᱨᱞᱟ ᱜᱳᱞᱰ ᱞᱟᱹᱜᱤᱫ ᱛᱮ᱾ ᱟᱨ ᱛᱷᱚᱲᱟ ᱤᱧᱟᱹᱜ ᱪᱟᱱᱥ ᱧᱟᱢ ᱟᱠᱟᱫ ᱵᱚᱞ᱾ ᱥᱟᱝᱞᱟᱭ ᱯᱷᱩᱴᱵᱚᱞ ᱴᱤᱢ ᱠᱷᱤᱞᱟᱲᱤ 7N ᱨᱮ ᱥᱩᱱᱤᱞ ᱥᱚᱨᱫᱟᱨ ᱢᱟᱭ ᱢᱟᱭ ᱛᱮ ᱥᱩᱵᱮᱥ ᱵᱮᱱ ᱟᱭᱟᱨ ᱯᱟᱭ ᱨᱮᱭᱟᱜ ᱯᱨᱚᱭᱟᱥ᱾ ᱪᱟᱱᱥ ᱵᱟᱭ ᱞᱟᱹᱭ ᱢᱮᱱᱫᱚ ᱰᱤᱯᱷᱞᱮᱠᱥᱚᱱ ᱦᱚᱸ ᱵᱟᱝ ᱠᱟᱱᱟ᱾ ᱜᱳᱞᱠᱤᱯᱟᱨ ᱚᱱᱟ ᱥᱟᱶᱛᱮ ᱫᱟᱜ ᱤᱥᱤᱱ ᱞᱮᱠᱟ ᱠᱚ ᱵᱩᱡᱷᱟᱹᱣ ᱠᱟᱱ ᱯᱤᱰᱤᱭᱟᱹ ᱠᱚ ᱥᱟᱢᱱᱟ ᱚᱱᱠᱟᱱ ᱠᱟᱛᱷᱟ ᱠᱟᱱ ᱜᱮᱭᱟ, ᱢᱮᱱᱠᱷᱟᱱ ᱚᱱᱠᱟ ᱚᱱᱩᱢᱟᱱ ᱠᱟᱱᱟ, ᱥᱚᱢᱵᱷᱟᱵᱚᱱᱟ ᱠᱟᱱᱟ, ᱡᱤᱛᱠᱟᱹᱨ ᱦᱟᱨᱟ ᱨᱮ ᱟᱹᱰᱤ ᱢᱟᱨᱟᱝ ᱠᱩᱠᱞᱤ ᱦᱚᱸ ᱛᱟᱦᱮᱱ ᱠᱟᱱᱟ᱾ ᱛᱚ ᱵᱟᱹᱨᱭᱟᱹᱲ ᱜᱚᱢᱠᱮ, ᱠᱷᱮᱞ ᱢᱟ ᱟᱹᱰᱤ ᱜᱮ ᱡᱚᱵᱚᱨᱫᱚᱥᱛ ᱪᱟᱞᱟᱜ ᱠᱟᱱᱟ, ᱵᱟᱱᱟᱨ ᱴᱤᱢ ᱨᱮᱜᱮ ᱱᱟᱯᱟᱭ ᱱᱟᱯᱟᱭ ᱠᱷᱮᱞᱳᱰᱤᱭᱟᱹ ᱢᱮᱱᱟᱜ ᱟᱠᱟᱫ ᱠᱚᱣᱟ, ᱡᱤᱛᱠᱟᱹᱨᱚᱜ ᱞᱟᱹᱜᱤᱫ ᱛᱮ ᱩᱢᱤᱫ ᱢᱮᱱᱟᱜ ᱜᱮᱭᱟ᱾ ᱥᱟᱝᱞᱟᱭ ᱯᱷᱩᱴᱵᱚᱞ टीम जर्सी नंबर 4 के साथ साथ यहाँ पर दिया गया है एक छोटी सी पास के माध्यम से, लेकिन उससे पहले यहाँ पर गेम को छीनने में कामयाब आखिरकार ओपोनेंट। ସମସ୍ତ ଦର୍ଶକମାନଙ୍କୁ ଆଜି ଏ ଟୁର୍ଣ୍ଣାମେଣ୍ଟର ଅନ୍ତିମ ଦିବସ ଅବସରରେ ସୁନ୍ଦର ପୁସ୍କି 9 ଧୀରେ ଧୀରେ ବର୍ତ୍ତମାନ କ୍ରସ୍ ଦେଇଛନ୍ତି ସତିଆଣଙ୍କ ଦେଶରେ। ବର୍ତ୍ତମାନ ନିଜକୁ କଣ୍ଟ୍ରୋଲ ନଥିଲା, ତଥାପି ବର୍ତ୍ତମାନ ନିଜକୁ କଣ୍ଟ୍ରୋଲ ଗେମ୍ରେ ରହିଛି। ଏବଂ ଇତିମଧ୍ୟରେ ବର୍ତ୍ତମାନ ଯଦି ଆମେ ଦେଖିବା ତାହେଲେ ବିର୍ଲା ଗୋଲ୍ଡ ସାଲଇ ସେ କି ବର୍ତ୍ତମାନ ସୁଦ୍ଧା 0 ସ୍କୋରରେ ପଛୁଆ ରହିଛି ଏହି ମ୍ୟାଚରେ। गेंद को लीड किया लेकिन कोई फायदा नहीं। और 1-0 से पीछे रही है। वही सरदार यानी कि परमेश्वर सरदार गेंद को प्राप्त करते हुए, गेंद के ऊपर कंट्रोल बनाते हुए सुकाल टुडू के लिए गेंद। इस बार विजय 12 नंबर की जर्सी में गेंद के करीब जाते हुए इत्मीनान के साथ गेंद को रिसीव किया, गेंद रिलीज करते हुए इस बार दाएं छोर से सुनील गेंद रिलीज करते हुए छीना झपटी जारी यहाँ पर और गलत टैकल पुशिंग। इस बाद अगर बात की जाए विजय अपना टीम के लिए अपने कंधों पे एक बड़ी जिम्मेदारी लेते हुए इस वक्त, लेकिन उससे पहले छोटी सी रिलीज किया है, पर मौका बन सकता है। ᱟᱨ ᱦᱩᱭ ᱫᱟᱲᱮᱭᱟᱜᱼᱟ ᱡᱩᱫᱤ ᱵᱚᱱ ᱧᱮᱞᱟ ᱠᱷᱟᱱ ᱫᱚ ᱛᱟ ᱯᱩᱨᱵᱚᱨᱩ ᱜᱮᱢ ᱨᱮᱠᱚ ᱪᱷᱩᱴᱮ ᱵᱟᱲᱟ ᱥᱚᱠᱠᱷᱚᱢ ᱥᱟᱛᱮ ᱡᱩᱫᱤ ଆମେ ଦେଖିବା ତାହେଲେ ବାଘ ମୋରୁ ହରିଣୀକୁ ଛୁଟେଇଲା ଭଳିଆ ବର୍ତ୍ତମାନ ଗେମ୍ଟିକୁ ଅକ୍ତିଆର କରିସାରିଥିଲେ। जी बिल्कुल, आपने सही बात का जिक्र किया यहाँ पर। विजय सरदार, lofted kick by Vijay, Sukal Tudu this time, jersey number 11 on behalf of Birla Gold Saloi team, in the mood of giving a equalizer here. This time, Sunil Sardar, well clearance by the player of Mardi Brothers. This time once again, the team player of Mardi Brothers leaves the ball to his teammate. Well received, jersey number 6, Sagun Murmu, Mardi Brothers team player, but eventually Rahul became able to snatch the ball and trying to clear the ball once again. Jersey number 8, राहुल सरदार takes some extra time here. And Sunil Sardar ᱵᱚᱞ ᱠᱤᱱ ᱧᱟᱢ ᱟᱠᱟᱫᱮᱭᱟ᱾ ᱥᱮᱠᱮᱱᱰ ᱦᱟᱯ ᱨᱮᱭᱟᱜ ᱢᱩᱠᱟᱵᱞᱟ ᱠᱟᱱᱟ, ᱠᱤᱪᱷᱩ ᱜᱟᱱ ᱥᱚᱢᱚᱭ ᱥᱟᱨᱮᱡ ᱟᱠᱟᱱᱟ ᱢᱮᱪ ᱨᱮ ᱠᱟᱢᱵᱮᱠ ᱞᱟᱹᱜᱤᱫ ᱛᱮ᱾ ᱢᱤᱫᱴᱮᱱ ᱜᱳᱞ ᱛᱮᱠᱚ ᱛᱟᱭᱚᱢ ᱟᱠᱟᱱᱟ᱾ ᱫᱚᱦᱲᱟ ᱛᱮ ᱵᱚᱞ ᱠᱤᱱ ᱧᱟᱢ ᱠᱮᱫᱮᱭᱟ ᱪᱚᱱᱫᱚᱱ, ᱪᱚᱱᱫᱚᱱ ᱢᱟᱨᱰᱤᱭᱟᱜ ᱯᱟᱥ ᱱᱚᱰᱮ ᱯᱚᱨᱢᱮᱥᱣᱚᱨ ᱥᱚᱨᱫᱟᱨ ᱞᱟᱹᱜᱤᱫ ᱛᱮ᱾ ᱢᱟᱨᱟᱝ ᱫᱟᱜᱽ, ᱵᱚᱞ ᱨᱮ ᱟᱹᱰᱤ ᱵᱨᱮᱠ ᱰᱟᱣᱩᱱ᱾ ᱟᱨ ᱜᱮ ᱨᱟᱦᱩᱞ ᱵᱚᱞ ᱠᱤᱱ ᱧᱟᱢ ᱟᱠᱟᱫᱮᱭᱟ᱾ ᱪᱮᱫ ᱪᱮᱠᱟᱜ ᱠᱟᱱᱟ, ᱪᱮᱫ ᱫᱚ ᱵᱟᱝᱟ, ᱡᱳᱨᱫᱟᱨ ᱜᱮ ᱴᱟᱨᱜᱮᱴ ᱠᱷᱚᱱᱟᱜ ᱵᱟᱦᱨᱮ᱾ ᱵᱷᱟᱹᱭ, ᱵᱚᱞ ᱡᱩᱫᱤ ᱯᱳᱥᱴ ᱨᱮ ᱵᱟᱢ ᱰᱟᱞᱟᱣᱮᱭᱟ, ᱢᱩᱥᱠᱤᱞ ᱜᱮᱭᱟ᱾ ᱥᱚᱢᱚᱭ ᱰᱩᱵᱤ ᱟᱠᱟᱱᱟ, ᱡᱤᱛᱠᱟᱹᱨ ᱟᱠᱟᱱᱟᱭ ᱦᱮᱸᱫᱮ ᱢᱮᱥᱟ ᱱᱤᱞ ᱡᱟᱹᱨᱥᱤ ᱴᱤᱢ ᱢᱟᱨᱰᱤ ᱵᱨᱟᱫᱟᱨᱥ᱾ 25,000 ᱧᱮᱞ ᱧᱮᱞ ᱛᱮᱜᱮ ᱛᱟᱵᱚᱱ ᱪᱟᱵᱟᱭᱮᱱᱟ ᱱᱚᱣᱟ ᱛᱮᱦᱮᱧᱟᱜ ᱯᱷᱟᱭᱱᱟᱞ ᱮᱱᱮᱡ ᱟᱨ ᱡᱤᱛᱠᱟᱹᱨ ᱱᱟᱭ ᱢᱟᱨᱰᱤ ᱵᱨᱟᱫᱟᱨᱥ FC ᱱᱤᱭᱟᱹ ᱫᱷᱟᱣ ᱱᱚᱣᱟ 2025 ᱨᱤᱱᱤᱡ ᱪᱟᱢᱯᱤᱭᱟᱱ ᱴᱤᱢ ᱱᱚᱣᱟ ᱪᱟᱹᱠᱨᱤ ᱜᱚᱰᱟ ᱨᱮ᱾ ᱟᱨ ᱱᱚᱜᱼᱚᱭ ᱱᱚᱝᱠᱟ ᱛᱟᱵᱚᱱ ᱡᱟᱦᱟᱸ ᱥᱮ ᱧᱮᱞ ᱠᱮᱜᱼᱟ ᱱᱟᱜ ᱯᱮ ᱯᱷᱟᱭᱱᱟᱞ ᱮᱱᱮᱡ ᱟᱹᱰᱤ ᱱᱟᱯᱟᱭ ᱜᱮ ᱱᱟᱜ ᱛᱟᱵᱚᱱ ᱦᱩᱭ ᱪᱟᱵᱟ ᱜᱚᱫ ᱮᱱᱟ, ᱡᱟᱦᱟᱸ ᱥᱮ ᱢᱟᱨᱰᱤ ᱵᱨᱟᱫᱟᱨᱥ FC ᱟᱨ ᱵᱤᱨᱞᱟ ᱜᱳᱞᱰ ᱥᱟᱞᱚᱭ ᱵᱷᱤᱛᱤᱨ ᱨᱮᱱᱟᱜ ᱟᱹᱰᱤ ᱛᱟᱲᱟᱛᱟᱲᱤ ᱜᱮ ᱱᱟᱜ ᱛᱟᱵᱚᱱ ᱮᱱᱮᱡ ᱠᱚᱫᱚ ᱦᱩᱭᱮᱱ ᱜᱮᱭᱟ, ᱦᱮᱸ ᱥᱮ᱾ ᱟᱨ ᱢᱤᱫ ᱜᱳᱞ ᱛᱮ ᱱᱟᱜ ᱮ ᱫᱟᱲᱮᱭᱮᱱᱟ ᱛᱟᱵᱚᱱ ᱡᱟᱦᱟᱸ ᱥᱮ ᱢᱟᱨᱰᱤ ᱵᱨᱟᱫᱟᱨᱥ FC champion team ᱱᱟᱜ ᱮ ᱵᱮᱱᱟᱣ ᱮᱱᱟ ᱱᱤᱭᱟᱹ ᱫᱷᱟᱣ ᱱᱚᱣᱟ 2025 ᱨᱤᱱᱤᱡ 25,000 ᱴᱟᱠᱟ ᱨᱤᱱᱤᱡ ᱛᱟᱵᱚᱱ᱾ ᱟᱨ ᱨᱟᱱᱟᱨᱥ ᱟᱯ ᱴᱤᱢ ᱞᱮᱠᱟᱛᱮ ᱡᱟᱦᱟᱸ ᱥᱮ ᱵᱤᱨᱞᱟ ᱜᱳᱞᱰ ᱥᱟᱞᱚᱭ 20,000 ᱴᱟᱠᱟ ᱨᱤᱱᱤᱡ ᱮ ᱦᱚᱠᱫᱟᱨ ᱮᱱᱟ᱾ ᱛᱚ ᱱᱚᱜᱼᱚ ᱱᱚᱝᱠᱟ ᱛᱟᱦᱮᱸ ᱞᱮᱱᱟ ᱡᱟᱦᱟᱸ ᱥᱮ ᱵᱷᱤᱲ ᱠᱚᱦᱚᱸ ᱛᱟᱵᱚᱱ ᱱᱤᱭᱟᱹ ᱫᱷᱟᱣ ᱫᱚ ᱟᱹᱰᱤ ᱥᱚᱠᱛᱚ ᱜᱮ ᱛᱟᱦᱮᱸ ᱠᱟᱱᱟ, ᱟᱹᱰᱤ ᱥᱚᱠᱛᱚ ᱧᱮᱧᱮᱞ ᱵᱟᱠᱷᱨᱟ ᱛᱮ᱾ ᱟᱨ ᱟᱹᱰᱤ ᱱᱟᱯᱟᱭ ᱵᱩᱡᱷᱟᱹᱣ ᱮᱱᱟ ᱡᱟ ᱦᱩ ᱥᱟᱡᱟᱣ ᱥᱟᱯᱲᱟᱣ ᱠᱟᱜᱼᱟ ᱠᱚ ᱱᱚᱰᱮ ᱨᱤᱱ ᱠᱚᱢᱤᱴᱤ ᱠᱚᱲᱟ ᱠᱚ ᱱᱚᱝᱠᱟ ᱡᱟᱦᱟᱸ ᱥᱮ ᱱᱚᱣᱟ ᱯᱷᱩᱴᱵᱚᱞ ᱮᱱᱮᱡ, ᱦᱮᱸ ᱥᱮ᱾ ᱟᱨ ᱱᱚᱣᱟ ᱯᱚᱨᱮ ᱫᱚ ᱱᱟᱜ ᱱᱤᱛᱚᱜ ᱡᱟᱦᱟᱸ ᱥᱮ ᱠᱩᱲᱤ ᱵᱩᱦᱤᱱ ᱠᱚᱣᱟᱜ ᱥᱮᱨᱮᱧ ᱦᱮᱯᱨᱟᱣ ᱠᱚ ᱢᱮᱱᱟᱜ ᱟᱠᱟᱫᱼᱟ ᱥᱮ ᱱᱟᱜ ᱚᱠᱟ ᱞᱮᱠᱟ, ᱛᱤᱱᱟᱹᱜ ᱜᱷᱟᱹᱲᱤᱡ ᱱᱟᱜ ᱵᱚ ᱛᱟᱦᱮᱱ ᱠᱟᱱᱟ, ᱚᱱᱟ ᱢᱟ ᱱᱟᱜ ᱵᱟᱹᱞᱤᱧ ᱞᱟᱹᱭ ᱠᱮᱫᱟ᱾ ᱱᱚᱜᱼᱚ ᱱᱚᱝᱠᱟ ᱛᱟᱦᱮᱸ ᱞᱮᱱᱟ ᱡᱟᱦᱟᱸ ᱥᱮ ᱱᱚᱣᱟ ᱯᱷᱩᱴᱵᱚᱞ ᱮᱱᱮᱡ ᱵᱷᱤᱰᱤᱭᱳ ᱨᱮᱱᱟᱜ ᱫᱮᱠᱷᱟ ᱫᱚ ᱱᱟᱜ᱾ ᱵᱷᱤᱰᱤᱭᱳ ᱠᱚ ᱱᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱪᱮᱱᱮᱞ ᱠᱚ ᱯᱮ ᱱᱟᱣᱟ ᱠᱷᱟᱱ ᱫᱚ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱢᱟᱲᱟᱝ ᱥᱮᱫ ᱟᱨᱚ ᱱᱚᱝᱠᱟ ᱜᱮ ᱵᱷᱤᱰᱤᱭᱳ ᱦᱮᱡ ᱟᱠᱟᱱ ᱜᱮ ᱛᱟᱦᱮᱱᱟ᱾ ᱛᱚ ᱴᱷᱤᱠ ᱜᱮᱭᱟ ᱢᱟ, ᱥᱟᱱᱟᱢ ᱠᱚ, ᱛᱚ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾ ᱟᱨ ᱱᱚᱜᱼᱚ ᱱᱚᱝᱠᱟ ᱠᱩᱲᱤ ᱵᱩᱦᱤᱱ ᱠᱚ ᱱᱟᱜ ᱠᱚ ᱦᱮᱡ ᱟᱠᱟᱱᱟ ᱯᱷᱩᱴᱵᱚᱞ ᱮᱱᱮᱡ ᱧᱮᱧᱮᱞ ᱵᱟᱠᱷᱨᱟ ᱛᱮ ᱟᱹᱰᱤ ᱜᱟᱱ ᱜᱮ᱾ ᱧᱮᱞ ᱫᱟᱲᱮᱭᱟᱠᱚ ᱠᱟᱱ ᱜᱮᱭᱟ ᱯᱮ᱾ ᱥᱟᱱᱟᱢ ᱠᱚᱜᱮ ᱡᱚᱦᱟᱨ᱾ ᱡᱟᱦᱟᱸ ᱜᱮ ᱦᱮᱡ ᱥᱮᱴᱮᱨ ᱟᱠᱟᱱ ᱥᱩᱨ ᱥᱟᱺᱜᱤᱧ ᱠᱷᱚᱱ ᱵᱟᱵᱟ ᱠᱚ, ᱫᱟᱫᱟ ᱠᱚ᱾ ᱯᱚᱨᱮᱥ ᱫᱟ, ᱟᱹᱵᱤᱱᱟᱜ ᱛᱟᱺᱜᱤ ᱛᱟᱲᱟᱜ ᱞᱮ ᱛᱟᱦᱮᱸ ᱠᱟᱱᱟ, ᱟᱹᱵᱤᱱᱟᱜ ᱟᱥᱤᱥ ᱟᱞᱮ ᱪᱮᱛᱟᱱ ᱨᱮ ᱛᱟᱦᱮᱱ ᱢᱟ, ᱚᱱᱟ ᱞᱮ ᱟᱥᱚᱜᱼᱟ᱾ ᱟᱹᱰᱤ ᱟᱹᱰᱤ ᱥᱟᱨᱦᱟᱣ ᱨᱟᱡᱩ ᱛᱟᱹᱠᱤᱱ᱾ ᱛᱮᱦᱮᱧ ᱱᱚᱣᱟ ᱡᱟᱦᱟᱸ ᱫᱚ ᱥᱤᱨᱯᱟᱹ ᱠᱚ ᱮᱢᱮᱜᱼᱟ, ᱯᱨᱟᱭᱤᱡᱽ ᱠᱚ ᱮᱢᱮᱜᱼᱟ, ᱱᱚᱣᱟ ᱫᱚ ᱱᱟᱜ ᱯᱷᱳᱨᱛᱷ ᱯᱨᱟᱭᱤᱡᱽ 8000 ᱴᱟᱠᱟ ᱱᱟᱜ ᱠᱚ ᱮᱢ ᱪᱟᱞ ᱟᱹᱠᱤᱱ ᱠᱟᱱᱟ᱾ ᱮᱢ ᱠᱮᱜᱼᱟ ᱠᱤᱱ ᱱᱟᱜ, ᱱᱚᱣᱟ ᱪᱟᱞᱮᱜᱼᱟ ᱠᱤᱱ ᱟᱨ ᱥᱤᱨᱯᱟᱹ ᱵᱤᱱ ᱧᱟᱢ ᱟᱠᱟᱫ, ᱚᱱᱟ ᱦᱚᱸ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱪᱤᱠᱟᱹᱛᱮ 32 ᱛᱟᱦᱮᱸ ᱦᱩᱭ ᱧᱚᱜᱚᱜᱼᱟ᱾ ᱡᱟᱦᱟᱸ ᱱᱤᱛᱚᱜ ᱱᱟᱜ ᱠᱚ ᱮᱢ ᱪᱟᱞᱟᱭ ᱠᱟᱱᱟ, ᱟᱫᱚ ᱱᱟᱜ ᱛᱷᱟᱨᱰ ᱯᱨᱟᱭᱤᱡᱽ 10,000 ᱴᱟᱠᱟ ᱱᱟᱜ ᱠᱚ ᱮᱢ ᱪᱟᱞᱮᱜᱼᱟ᱾ ᱨᱟᱹᱥᱠᱟᱹ ᱫᱚ ᱢᱮᱱᱟᱜ ᱜᱮᱭᱟ, ᱮᱱᱦᱚᱸ ᱤᱱᱟᱹᱜ ᱨᱟᱹᱥᱠᱟᱹ ᱫᱚ ᱵᱟᱭ ᱵᱩᱡᱷᱟᱹᱜ ᱠᱟᱱᱟ᱾ ᱡᱟᱦᱟᱸ ᱟᱥᱟ ᱛᱟᱦᱮᱸ ᱠᱟᱱᱟ, ᱚᱱᱟ ᱢᱟ ᱵᱟᱭ ᱜᱟᱱ ᱞᱮᱱᱟ᱾ ᱡᱟᱦᱟᱸ ᱞᱮᱠᱟ ᱠᱟᱛᱷᱟ ᱨᱮᱜᱮ ᱢᱮᱱᱟᱜᱼᱟ, ᱚᱞᱚᱜ ᱦᱚᱲ ᱦᱚᱸ ᱡᱩᱫᱤ ᱵᱮᱥ ᱜᱮᱢ ᱵᱟᱰᱟᱭᱟ ᱟᱨ ᱚᱞᱚᱜ ᱵᱮᱥ ᱵᱷᱩᱞᱮᱢ ᱚᱞ ᱠᱟᱜᱼᱟ, ᱮᱱᱠᱷᱟᱱ ᱱᱚᱢᱵᱚᱨ ᱫᱚ ᱵᱟᱭ ᱧᱟᱢᱚᱜᱼᱟ᱾ ᱚᱱᱠᱟᱜᱮ ᱵᱚᱞ ᱮᱱᱮᱡ ᱨᱮᱦᱚᱸ ᱮᱱᱮᱡ ᱢᱟᱞᱮ ᱜᱟᱱ ᱜᱮᱭᱟ, ᱞᱮᱠᱤᱱ ᱚᱱᱠᱟ ᱞᱮ ᱵᱷᱩᱞ ᱜᱚᱫ ᱠᱮᱜᱼᱟ, ᱮᱱᱠᱷᱟᱱ ᱢᱤᱫᱴᱤᱡ ᱜᱳᱞ ᱞᱮ ᱡᱚᱢ ᱠᱮᱜᱼᱟ᱾ ᱪᱚᱞᱚ, ᱫᱟᱲᱮ ᱟᱨ ᱦᱟᱨᱟᱣ ᱱᱚᱣᱟ ᱫᱚ ᱞᱟᱜᱟᱣ ᱟᱠᱟᱱ ᱜᱮᱭᱟ, ᱚᱱᱟ ᱞᱟᱹᱜᱤᱫ ᱛᱮ ᱢᱚᱱᱮ ᱠᱷᱟᱴᱚ ᱫᱚ ᱵᱟᱝ ᱞᱟᱹᱠᱛᱤᱜ ᱠᱟᱱᱟ᱾ ᱵᱟᱝ ᱠᱚ ᱢᱮᱱᱟ ᱞᱟᱯᱷᱟᱝ ᱥᱮᱨᱢᱟ ᱠᱷᱚᱱᱟᱜ ᱠᱩᱲᱤᱫ ᱡᱩᱫᱤ ᱚᱛ ᱮ ᱦᱟᱞᱚᱭᱟ, ᱞᱟᱯᱷᱟᱝ ᱥᱮᱨᱢᱟ ᱠᱷᱚᱱᱟᱜ ᱠᱩᱲᱤᱫ ᱡᱩᱫᱤ ᱚᱛ ᱨᱮ ᱦᱟᱞᱚ ᱞᱟᱹᱜᱤᱫ ᱮ ᱦᱤᱡᱩᱜᱼᱟ, ᱵᱩᱥᱟᱹᱜ ᱵᱟᱝᱠᱷᱟᱱ ᱵᱩᱥᱩᱵ ᱨᱮᱦᱚᱸᱭ ᱟᱹᱛᱠᱤᱨ ᱛᱟᱨᱟᱭ ᱜᱮᱭᱟ᱾ ᱚᱱᱠᱟᱱ ᱠᱟᱛᱷᱟ ᱟᱹᱵᱤᱱ ᱮᱛᱚᱦᱚᱵ ᱥᱤᱨᱯᱟᱹ ᱵᱟᱝ ᱨᱮᱦᱚᱸ ᱫᱚᱥᱟᱨ ᱥᱤᱨᱯᱟᱹ ᱫᱚᱵᱤᱱ ᱧᱟᱢ ᱟᱠᱟᱫ ᱜᱮᱭᱟ᱾ ᱛᱚ ᱪᱚᱞᱚ, ᱟᱹᱰᱤ ᱜᱮ ᱠᱚᱝᱜᱨᱟᱪᱩᱞᱮᱥᱚᱱ᱾ ᱟᱨ ᱟᱹᱵᱤᱱ ᱫᱟᱨᱟᱢ ᱫᱟᱜ ᱞᱟᱹᱜᱤᱫ ᱛᱮ, ᱥᱣᱟᱜᱚᱛ ᱞᱟᱹᱜᱤᱫ ᱛᱮ, ᱟᱹᱵᱤᱱ ᱥᱚᱢᱢᱟᱱᱤᱛ ᱞᱟᱹᱜᱤᱫ ᱛᱮ ᱱᱮᱦᱚᱨ ᱠᱚᱣᱟᱞᱤᱧ, ᱟᱠᱚ ᱠᱚ ᱦᱤᱡᱩᱜᱼᱟ, ᱥᱣᱟᱜᱚᱛ ᱠᱚᱣᱟᱞᱤᱧ, ᱟᱠᱚᱣᱟᱜ ᱥᱟᱹᱜᱩᱱ ᱛᱤ ᱛᱮ ᱟᱹᱵᱤᱱ ᱠᱚ ᱥᱚᱢᱢᱟᱱᱤᱛ ᱵᱤᱱᱟ᱾ ᱢᱟᱱᱚᱛᱟᱱ ᱫᱟᱥᱢᱟᱛ ᱥᱚᱨᱮᱱ, ᱵᱟᱢᱚᱱ ᱜᱷᱟᱴᱤ ᱯᱨᱮᱥᱤᱰᱮᱱᱴ, ᱢᱟᱱᱚᱛᱟᱱ ᱵᱟᱨᱤᱥᱟ ᱢᱩᱨᱢᱩ, BSF, ᱢᱟᱱᱚᱛᱟᱱ ᱨᱟᱣᱛᱮ ᱢᱟᱨᱰᱤ, CISF, ᱟᱯᱮ ᱯᱮ ᱦᱤᱡᱩᱜᱼᱟ ᱟᱨ ᱟᱯᱮᱭᱟᱜ ᱥᱟᱹᱜᱩᱱ ᱛᱤ ᱛᱮ ᱱᱩᱠᱤᱱ ᱯᱮ ᱥᱚᱢᱢᱟᱱᱤᱛ ᱠᱤᱱᱟ᱾ ᱥᱤᱨᱯᱟᱹ ᱵᱚᱱ ᱪᱟᱞᱮᱜᱼᱟ, ᱱᱚᱣᱟ ᱫᱚᱥᱟᱨ ᱥᱤᱨᱯᱟᱹ ᱡᱟᱦᱟᱸ ᱱᱤᱛᱚᱜ ᱱᱟᱦᱟᱜ ᱠᱚ ᱮᱢ ᱪᱟᱞᱮᱜᱼᱟ, ᱱᱚᱣᱟ ᱫᱚ ᱱᱟᱦᱟᱜ ᱥᱮᱠᱮᱱᱰ ᱯᱨᱟᱭᱤᱡᱽ, ᱫᱚᱥᱟᱨ ᱥᱤᱨᱯᱟᱹ 20,000 ᱴᱟᱠᱟ ᱱᱟᱦᱟᱜ ᱠᱚ ᱮᱢ ᱪᱟᱞ ᱟᱹᱠᱤᱱ ᱠᱟᱱᱟ᱾ ᱵᱤᱨᱞᱟ ᱜᱳᱞᱰ ᱥᱟᱞᱚᱭ ᱴᱤᱢ ᱠᱮᱯᱴᱮᱱ ᱱᱟᱦᱟᱜ ᱠᱚ ᱮᱢ ᱪᱟᱞᱟᱭ ᱠᱟᱱᱟ᱾ ᱥᱟᱹᱜᱩᱱ ᱢᱩᱨᱢᱩ ᱴᱤᱢ ᱵᱤᱱ ᱥᱟᱹᱜᱩᱱ ᱟᱠᱟᱫᱼᱟ, ᱟᱹᱰᱤ ᱜᱮ ᱨᱟᱹᱥᱠᱟᱹ ᱨᱮᱭᱟᱜ ᱠᱟᱛᱷᱟ᱾ ᱱᱚᱣᱟ ᱠᱟᱛᱷᱟ ᱠᱩᱞᱤ ᱨᱮᱭᱟᱜ ᱦᱚᱸ ᱢᱤᱫᱴᱮᱱ ᱠᱟᱨᱚᱱ ᱢᱮᱱᱟᱜᱼᱟ, ᱟᱹᱵᱤᱱᱟᱜ ᱧᱩᱛᱩᱢ ᱪᱮᱫᱟᱜ ᱞᱤᱧ ᱠᱩᱞᱤ ᱠᱮᱫ ᱵᱤᱱᱟ, ᱠᱟᱨᱚᱱ ᱟᱹᱰᱤ ᱜᱟᱱ ᱠᱩᱲᱤ ᱠᱚ ᱠᱩᱞᱤ ᱠᱟᱱᱟ, ᱚᱠᱚᱭ ᱠᱮᱯᱴᱮᱱ ᱱᱟᱭ ᱯᱷᱟᱥᱴ ᱟᱠᱟᱱᱟ, ᱵᱚᱱ ᱠᱩᱞᱤ ᱵᱤᱰᱟᱹᱣ ᱮᱭᱟ, ᱱᱩᱭ ᱫᱚ ᱱᱚᱝᱠᱟ ᱡᱩᱫᱤ ᱡᱤᱛᱠᱟᱹᱨᱚᱜᱼᱟᱭ, ᱯᱩᱭᱥᱟᱹ ᱴᱟᱠᱟ ᱦᱚᱸᱭ ᱟᱹᱜᱩᱭᱟ, ᱠᱟᱹᱥᱤ ᱯᱨᱟᱭᱤᱡᱽ ᱠᱷᱟᱱ ᱫᱚ ᱠᱟᱹᱥᱤ ᱦᱚᱸᱭ ᱟᱹᱜᱩᱭᱟ᱾ ᱚᱱᱮ ᱵᱟᱝ ᱠᱚ ᱢᱮᱱᱟ ᱠᱟᱛᱷᱟ ᱨᱮ, ᱠᱟᱹᱥᱤ ᱯᱨᱟᱭᱤᱡᱽ ᱟᱹᱜᱩ ᱨᱮᱭᱟᱜ ᱠᱟᱛᱷᱟᱧ ᱩᱭᱦᱟᱹᱨ ᱠᱮᱜᱼᱟ, ᱠᱟᱛᱷᱟ ᱨᱮᱠᱚ ᱢᱮᱱᱟ, ᱫᱟᱨᱮ ᱠᱷᱚᱱ ᱵᱟᱦᱟ ᱡᱩᱫᱤ ᱵᱟᱢ ᱜᱚᱫᱟ, ᱥᱩᱭ ᱥᱩᱛᱟᱹᱢ ᱟᱛᱮ ᱵᱟᱦᱟ ᱢᱟᱞᱟ ᱫᱚᱢ ᱜᱩᱛᱩᱭᱟ ᱪᱮᱠᱟᱛᱮ? ᱫᱟᱨᱮ ᱠᱷᱚᱱ ᱵᱟᱦᱟ ᱡᱩᱫᱤ ᱵᱟᱢ ᱜᱚᱫᱟ, ᱥᱩᱭ ᱥᱩᱛᱟᱹᱢ ᱟᱛᱮ ᱵᱟᱦᱟ ᱢᱟᱞᱟ ᱫᱚᱢ ᱜᱩᱛᱩᱭᱟ ᱪᱮᱠᱟᱛᱮ? ᱟᱨ ᱱᱟᱯᱟᱭ ᱠᱷᱮᱞ ᱠᱟᱛᱮ ᱡᱩᱫᱤ ᱵᱟᱢ ᱡᱤᱛᱠᱟᱹᱨᱚᱜᱼᱟ, ᱠᱟᱥᱤ ᱡᱤᱞ ᱫᱚᱢ ᱩᱛᱩᱭᱟ ᱪᱮᱠᱟᱛᱮ? ᱚᱱᱠᱟᱱ ᱠᱟᱛᱷᱟ ᱠᱟᱱᱟ᱾ ᱟᱹᱰᱤ ᱱᱟᱯᱟᱭ ᱵᱤᱱ ᱠᱷᱮᱞ ᱠᱟᱱᱟ, ᱥᱟᱹᱜᱩᱱ ᱢᱩᱨᱢᱩ᱾ ᱛᱚ ᱟᱹᱵᱤᱱᱟᱜ ᱡᱟᱱᱟᱢ ᱟᱹᱛᱩ ᱫᱚ ᱚᱠᱟ ᱠᱟᱱᱟ? ᱡᱟᱭᱜᱟ ᱫᱚ ᱡᱷᱟᱲᱠᱷᱚᱸᱰ, ᱱᱟᱨᱣᱟ ᱥᱩᱨ ᱵᱟᱱᱟᱰᱩᱝᱨᱤ ᱟᱹᱛᱩ᱾ ᱪᱚᱞᱚ, ᱵᱟᱱᱟᱰᱩᱝᱨᱤ ᱟᱹᱛᱩ ᱠᱷᱚᱱ ᱵᱤᱱ ᱦᱮᱡ ᱠᱟᱱᱟ ᱡᱷᱟᱲᱠᱷᱚᱸᱰ ᱠᱷᱚᱱ᱾ ᱟᱹᱵᱤᱱᱟᱜ ᱧᱩᱛᱩᱢ ᱦᱚᱸᱞᱮ ᱟᱸᱡᱚᱢ ᱥᱟᱱᱟ ᱞᱮᱜᱮᱭᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱠᱟᱨᱮᱱ ᱴᱩᱰᱩ᱾ ᱟᱨ ᱠᱟᱹᱡ ᱫᱷᱟᱨᱟ ᱱᱟᱜ ᱮᱥᱮ ᱞᱤᱧ ᱠᱷᱚᱵᱚᱨ ᱨᱮᱫᱚ ᱡᱟᱱᱠᱟᱨᱤ ᱥᱟᱵ ᱱᱟᱜ᱾ ᱱᱚᱣᱟ ᱟᱹᱞᱤᱧᱟᱜ ᱢᱟᱢᱚ ᱚᱲᱟᱜ ᱫᱚ ᱱᱟᱜ ᱱᱤᱭᱟᱹ ᱯᱚᱱᱰᱯᱟᱹᱱᱤ ᱠᱚᱭᱚᱝ ᱱᱟᱜ᱾ ᱮᱱᱠᱷᱟᱱ ᱟᱞᱮ ᱫᱚ ᱱᱟᱜ ᱢᱟᱢᱚ ᱱᱮᱣᱛᱟ ᱠᱟᱫᱮᱭᱟ᱾ ᱮᱱᱠᱷᱟᱱ ᱢᱟᱢᱚᱣᱟᱜ ᱠᱟᱛᱷᱟ ᱪᱮᱠᱟ ᱵᱤᱱ ᱠᱟᱴᱟᱣᱟ? ᱠᱤ ᱡᱚ ᱢᱟᱢᱟ ᱵᱚᱞᱟ ᱵᱷᱟᱜᱽᱱᱟ ᱩᱛᱟᱨᱮᱜᱟ᱾ ᱪᱚᱞᱚ᱾ ᱚᱱᱟ ᱛᱮᱜᱮ ᱛᱚ ᱢᱟᱢᱚ ᱵᱷᱚᱸᱡᱟ ᱨᱮ ᱡᱮᱛᱮ ᱵᱮᱲᱮ ᱠᱚᱢᱵᱤᱱᱮᱥᱚᱱ ᱦᱩᱭᱩᱜᱼᱟ, ᱱᱚᱛᱮ ᱨᱮ ᱟᱹᱰᱤ ᱜᱟᱱ ᱰᱨᱟᱢᱟ ᱴᱤᱢ ᱢᱮᱱᱟᱜᱼᱟ, ᱟᱹᱰᱤ ᱜᱟᱱ ᱰᱨᱟᱢᱟ ᱯᱟᱨᱴᱤ ᱢᱮᱱᱟᱜᱼᱟ᱾ ᱰᱨᱟᱢᱟ ᱯᱟᱨᱴᱤ ᱨᱮᱭᱟᱜ ᱧᱩᱛᱩᱢ ᱠᱚ ᱮᱢᱟ ᱢᱟᱢᱚ ᱵᱷᱚᱸᱡᱟ ᱰᱨᱟᱢᱟᱴᱤᱠ ᱠᱞᱟᱵᱽ᱾ ᱟᱹᱵᱤᱱ ᱫᱚ ᱢᱟᱢᱚ ᱤᱡ ᱚᱥᱞᱤ ᱵᱷᱚᱸᱡᱟ ᱠᱟᱱᱟ ᱵᱤᱱ᱾ ᱛᱚ ᱟᱹᱵᱤᱱᱟᱜ ᱫᱤᱥᱚᱢ ᱵᱟᱹᱞᱤᱧ ᱵᱟᱲᱟᱭ ᱫᱟᱲᱮᱭᱟᱫᱟ᱾ ᱟᱹᱵᱤᱱ ᱦᱚᱸ ᱚᱱᱟ ᱱᱟᱹᱨᱩᱣᱟᱹ ᱥᱩᱨ ᱠᱚᱲᱟ ᱜᱮ? ᱟᱥᱚᱞ ᱫᱤᱥᱚᱢ ᱛᱟᱹᱞᱤᱧ ᱱᱟᱦᱟᱜ ᱥᱚᱲᱚᱢᱯᱩᱨ ᱨᱟᱡᱽᱱᱚᱜᱚᱨ᱾ ᱱᱚᱰᱮ ᱠᱚᱭᱚᱝ ᱨᱮ ᱱᱟᱜ ᱢᱟᱢᱚ ᱚᱲᱟᱜ᱾ ᱟᱨ ᱱᱤᱛᱚᱜ ᱪᱟᱹᱠᱨᱤ ᱵᱟᱲᱟ ᱦᱩᱭᱩᱜ ᱠᱟᱱᱟ ᱱᱟᱹᱨᱩᱣᱟᱹ ᱯᱟᱲᱟ, ᱱᱟᱹᱨᱩᱣᱟᱹ ᱢᱟᱭᱤᱱᱥ ᱨᱮ᱾ ᱪᱚᱞᱚ, ᱪᱚᱞᱚ᱾ ᱟᱹᱰᱤ ᱜᱟᱱ ᱠᱟᱛᱷᱟ ᱯᱮ ᱵᱟᱲᱟᱭ ᱠᱮᱫ ᱛᱟᱵᱚᱱ᱾ ᱜᱚᱢᱠᱮ, ᱟᱹᱵᱤᱱᱟᱜ ᱧᱩᱛᱩᱢ ᱫᱚ? मेरा नाम है शिवा सरदार। चलिए, शिवा सरदार इनका नाम है, जर्सी नंबर 11 शायद पहने हुए थे। और ᱡᱟᱦᱟᱸ ᱞᱮᱠᱟ ᱯᱷᱤᱞᱢ ᱨᱮ ᱢᱤᱫᱴᱮᱱ ᱦᱤᱨᱳᱭ ᱛᱟᱦᱮᱱ ᱠᱷᱟᱱ ᱥᱟᱭᱤᱰ ᱦᱤᱨᱳ ᱠᱚ ᱛᱟᱦᱮᱱ ᱜᱮᱭᱟ, ᱚᱱᱟ ᱛᱮ ᱱᱚᱰᱮ ᱦᱤᱨᱳ ᱥᱟᱭᱤᱰ ᱦᱤᱨᱳ ᱱᱟᱜ ᱡᱚᱛᱚ ᱢᱮᱱᱟᱜ ᱠᱚᱣᱟ᱾ ᱟᱹᱰᱤ ᱢᱟᱨᱟᱝ ᱯᱮ ᱜᱟᱨᱫᱟᱱᱤ ᱠᱮᱜᱼᱟ, ᱴᱤᱢ ᱯᱮ ᱡᱤᱛᱠᱟᱹᱨ ᱦᱚᱪᱚ ᱟᱠᱟᱫ, ᱥᱟᱹᱜᱩᱱ ᱠᱟᱛᱷᱟ ᱠᱟᱱᱟ, ᱥᱟᱹᱜᱩᱱ ᱥᱚᱢᱟᱪᱟᱨ ᱠᱟᱱᱟ᱾ ᱡᱤᱛᱠᱟᱹᱨ ᱠᱟᱛᱮ 25,000 ᱴᱟᱠᱟ ᱯᱮ ᱧᱟᱢᱮᱜᱼᱟ, ᱟᱹᱰᱤ ᱜᱮ ᱨᱟᱹᱥᱠᱟᱹ ᱨᱮᱭᱟᱜ ᱠᱟᱛᱷᱟ ᱠᱟᱱᱟ᱾ ᱢᱮᱱᱠᱷᱟᱱ ᱱᱩᱠᱩ ᱠᱚᱲᱟ ᱜᱤᱫᱽᱨᱟᱹ ᱡᱟᱦᱟᱸ ᱠᱚ ᱦᱮᱡ ᱟᱠᱟᱱ ᱛᱟᱵᱚᱱᱟ, ᱜᱮᱫ ᱥᱮᱱᱮᱨ ᱞᱮᱠᱟ ᱪᱷᱟᱠᱟ ᱪᱷᱟᱠ ᱠᱚ ᱧᱮᱞᱚᱜ ᱠᱟᱱᱟ, ᱱᱩᱠᱩ ᱥᱚᱢᱢᱟᱱᱤᱛ ᱞᱟᱹᱜᱤᱫ ᱛᱮ ᱫᱟᱨᱟᱢ ᱫᱟᱜ ᱠᱤᱱᱟᱞᱤᱧ ᱢᱟᱱᱚᱛᱟᱱ ᱯᱚᱨᱮᱥ ᱪᱚᱱᱫᱨᱚ ᱢᱩᱱᱰᱟ ᱜᱚᱢᱠᱮ ᱛᱟᱹᱠᱤᱱ, ZP zone number 23 block, ᱥᱟᱶᱛᱮ ᱢᱟᱱᱚᱛᱟᱱ ᱢᱟᱹᱡᱷᱤ ᱵᱟᱵᱟ ᱵᱤᱱᱳᱫ ᱥᱚᱨᱮᱱ ᱜᱚᱢᱠᱮ ᱛᱟᱹᱠᱤᱱ ᱠᱤᱱ ᱦᱤᱡᱩᱜᱼᱟ᱾ ᱵᱟᱱᱟ ᱦᱚᱲᱟᱜ ᱥᱟᱹᱜᱩᱱ ᱛᱤ ᱛᱮ ᱱᱩᱠᱤᱱ ᱵᱚᱱ ᱥᱚᱢᱢᱟᱱᱤᱛ ᱠᱤᱱᱟ᱾ ᱡᱳᱨᱫᱟᱨ ᱛᱷᱟᱭᱚ ᱦᱩᱭᱩᱜ ᱢᱟ᱾ ᱱᱤᱛᱚᱝ ᱢᱩᱪᱟᱹᱫ ᱥᱚᱢᱚᱭ ᱠᱟᱱᱟ, ᱢᱩᱪᱟᱹᱫ ᱵᱮᱲᱟ ᱠᱟᱱᱟ, ᱥᱤᱨᱯᱟᱹ ᱤᱫᱤ ᱨᱮᱭᱟᱜ ᱥᱚᱢᱚᱭ ᱠᱟᱱᱟ᱾ ᱟᱫᱚ ᱟᱹᱰᱤ ᱜᱟᱱ ᱠᱩᱠᱞᱤ ᱛᱟᱦᱮᱱ ᱠᱟᱱᱟ, ᱢᱟᱹᱭ ᱜᱤᱫᱽᱨᱟᱹ ᱠᱚᱠᱚ ᱢᱮᱱᱮᱜᱼᱟ, ᱱᱚᱛᱮ ᱨᱮᱠᱚ ᱢᱮᱱᱮᱜᱼᱟ, ᱱᱩᱠᱩ ᱢᱟ ᱯᱩᱭᱥᱟᱹ ᱴᱟᱠᱟ ᱢᱟ ᱩᱱᱟᱹᱜ ᱠᱚ ᱧᱟᱢᱮᱜᱼᱟ, ᱱᱚᱣᱟ ᱴᱟᱠᱟ ᱫᱚᱠᱚ ᱚᱲᱟᱜ ᱠᱚ ᱥᱮᱴᱮᱨᱟ ᱪᱮ ᱦᱟᱺᱰᱤ ᱯᱟᱹᱨᱣᱟᱹ ᱧᱩ ᱛᱮᱠᱚ ᱪᱟᱵᱟᱭᱟ? ᱪᱮᱫ ᱵᱤᱱ ᱞᱟᱹᱭᱟ? ᱚᱲᱟᱜ ᱜᱮᱞᱮ ᱥᱮᱴᱮᱨᱟ᱾ ᱟᱹᱰᱤ ᱱᱟᱯᱟᱭ ᱠᱟᱛᱷᱟ ᱠᱟᱱᱟ᱾ 25,000 টাকা। ভাই, একটা ছোট মোটো বেহা ঘর পাই নাই যাবে। ᱡᱟᱦᱟᱸ ᱱᱤᱛᱚᱜ ᱥᱤᱨᱯᱟᱹ ᱱᱟᱜ ᱠᱚ ᱮᱢ ᱪᱟᱞᱮᱜᱼᱟ, ᱱᱚᱣᱟ ᱫᱚ ᱪᱟᱢᱯᱤᱭᱟᱱᱥ ᱴᱤᱢ ᱟᱨ ᱵᱟᱝ ᱯᱷᱟᱥᱴ ᱯᱨᱟᱭᱤᱡᱽ ᱞᱮᱠᱟᱛᱮ 25,000 ᱴᱟᱠᱟ ᱱᱟᱜ ᱛᱟᱵᱚᱱ, ᱡᱟᱦᱟᱸ ᱪᱮ ᱢᱟᱨᱰᱤ ᱵᱨᱟᱫᱟᱨᱥ FC ᱱᱟᱜ ᱠᱮᱯᱴᱮᱱ ᱢᱚᱦᱳᱫᱚᱭ ᱱᱟᱜ ᱠᱚ ᱮᱢ ᱪᱟᱞᱟᱭ ᱠᱟᱱᱟ᱾ ᱡᱷᱟᱲᱠᱷᱚᱸᱰ ᱠᱚᱲᱟ ᱠᱟᱱᱟ ᱯᱮ, ᱩᱲᱤᱭᱟ ᱨᱚᱲ ᱫᱚ ᱱᱟᱥᱮ ᱱᱟᱥᱮ ᱯᱮ ᱵᱟᱲᱟᱭ ᱜᱮᱭᱟ᱾ ᱨᱟᱡᱽᱱᱚᱜᱚᱨ ᱫᱚ ᱱᱟᱜ ᱟᱯᱮ ᱫᱚ ᱚᱱᱛᱮ ᱫᱚ ᱢᱟᱲᱟᱝ ᱫᱚ ᱩᱲᱤᱥᱥᱟ ᱛᱟᱦᱮᱱ ᱠᱟᱱᱟ᱾ ᱪᱮᱠᱟᱛᱮ ᱥᱟᱹᱨᱟᱹᱭᱠᱮᱞᱟ ᱫᱷᱟᱹᱵᱤᱡ ᱞᱮ ᱪᱟᱞᱟᱜᱼᱟ, ᱚᱸᱰᱮ ᱩᱲᱤᱭᱟ ᱛᱮᱞᱮ ᱢᱮᱱᱠᱷᱟᱱ, "ᱮ ᱵᱷᱟᱭ, ᱠᱤ ᱛᱤᱭᱟᱨᱤ ᱦᱮᱭᱪᱤ? ᱜᱩᱞᱜᱩᱞᱟ ᱡᱷᱤᱞᱟᱯᱤ", ᱚᱱᱠᱟ ᱠᱚ ᱢᱮᱱ ᱜᱚᱫᱟ᱾ ᱛᱚ ᱩᱲᱤᱭᱟ ᱛᱮᱠᱚ ᱢᱮᱱᱟ, "ᱯᱟᱱᱤ ᱯᱤᱵᱚ ᱪᱷᱟᱱᱤ ᱟᱨ ᱯᱚᱭᱥᱟ ᱱᱮᱵᱚ ᱜᱩᱱᱤ᱾" ᱢᱟᱱᱮ ᱫᱟᱜ ᱡᱩᱫᱤᱢ ᱧᱩᱭᱟ, ᱪᱷᱟᱹᱱᱤ ᱠᱟᱛᱮ ᱧᱩᱭ ᱢᱮ, ᱚᱸᱰᱮ ᱡᱤᱵᱟᱱᱩ ᱠᱤᱴᱟᱱᱩ ᱚᱡᱽᱨᱟ ᱢᱚᱡᱽᱨᱟ ᱡᱚᱛᱚ ᱵᱟᱫᱚᱜᱼᱟ᱾ ᱟᱨ ᱥᱟᱶᱛᱮ ᱯᱩᱭᱥᱟᱹ ᱴᱟᱠᱟ ᱡᱩᱫᱤᱢ ᱤᱫᱤᱭᱟ, ᱚᱱᱟ ᱞᱮᱠᱷᱟ ᱠᱟᱛᱮ ᱤᱫᱤ ᱯᱮ᱾ ᱠᱚᱢ ᱛᱟᱦᱮᱱᱟ, ᱚᱱᱟ ᱢᱟ ᱵᱷᱮᱜᱟᱨ ᱠᱟᱛᱷᱟ ᱠᱟᱱᱟ, ᱱᱚᱠᱞᱤ ᱱᱳᱴ ᱠᱚᱦᱚᱸ ᱛᱟᱦᱮᱸ ᱫᱟᱲᱮᱭᱟᱜᱼᱟ, ᱞᱮᱠᱷᱟ ᱠᱟᱛᱮ ᱤᱫᱤ ᱯᱮ᱾ ᱡᱟᱦᱟᱸ ᱠᱟᱛᱷᱟ ᱱᱤᱛᱚᱜ ᱠᱤᱪᱷᱩ ᱥᱚᱢᱚᱭ ᱢᱟᱲᱟᱝ ᱞᱤᱧ ᱢᱮᱱ ᱠᱮᱜᱼᱟ ᱡᱮ ᱯᱮᱲᱟ ᱟᱹᱛᱩ ᱡᱩᱫᱤᱢ ᱪᱟᱞᱟᱜᱼᱟ, ᱩᱢᱩᱜ ᱢᱟᱲᱟᱝ ᱨᱮ ᱯᱩᱠᱷᱨᱤ ᱫᱟᱜ ᱫᱚ ᱡᱚᱠᱷᱟᱭ ᱢᱮ, ᱟᱨ ᱴᱟᱠᱟ ᱯᱩᱭᱥᱟᱹ ᱡᱩᱫᱤ ᱡᱟᱦᱟᱸᱭ ᱮᱢᱟᱢ ᱠᱟᱱᱟ, ᱤᱫᱤ ᱢᱟᱲᱟᱝ ᱨᱮ ᱱᱟᱥᱮᱱᱟᱜ ᱞᱮᱠᱷᱟᱭ ᱢᱮ᱾ ᱟᱹᱰᱤ ᱟᱹᱰᱤ ᱥᱟᱨᱦᱟᱣ᱾ ᱡᱩᱫᱤ ᱵᱤᱥᱛᱤ ᱛᱟᱦᱮᱱᱟ, ᱤᱫᱤ ᱡᱚᱝ ᱯᱮ ᱜᱟᱹᱰᱤ ᱥᱩᱱᱩᱢ ᱫᱩᱞ ᱞᱟᱹᱜᱤᱫ ᱛᱮ, ᱡᱩᱫᱤ ᱠᱚᱢ ᱛᱟᱦᱮᱱᱟ, ᱢᱮᱱ ᱯᱮ, ᱚᱱᱟ ᱫᱚᱞᱮ ᱡᱩᱴᱤᱡ ᱟᱯᱮᱭᱟ᱾ ᱢᱮᱱᱠᱷᱟᱱ ᱥᱤᱨᱯᱟᱹ ᱪᱟᱯᱟᱞ ᱟᱠᱷᱲᱟ ᱫᱚ ᱱᱚᱰᱮ ᱜᱮ ᱰᱩᱜᱤ ᱟᱠᱟᱱᱟ᱾